ᱡᱟᱦᱟᱸᱭ ᱵᱷᱤᱰᱤᱭᱳᱭ ᱥᱩᱴ ᱠᱮᱜᱼᱟ ᱱᱩᱭ ᱜᱚᱢᱠᱮ, ᱚᱱᱟ ᱵᱷᱤᱰᱤᱭᱳ ᱥᱩᱴ ᱨᱮᱱᱟᱜ ᱠᱟᱹᱭ ᱫᱚ ᱠᱤ 5000 ᱴᱟᱠᱟ ᱠᱟᱱᱟ? ᱛᱚ ᱴᱷᱤᱠ ᱜᱮᱭᱟ, ᱢᱟ ᱞᱟᱦᱟ ᱥᱮᱱ ᱵᱚᱱ ᱟᱸᱡᱚᱢ ᱤᱫᱤ ᱞᱮᱜᱮ᱾ ᱟᱫᱚ ᱛᱟᱦᱚᱞᱮ ᱠᱷᱟᱱ ᱚᱱᱟ ᱛᱟᱭᱚᱢ ᱵᱤᱪᱟᱹᱨ ᱫᱚ ᱦᱟᱸᱜ ᱵᱷᱟᱸᱜᱚᱲ ᱵᱟᱲᱟᱭᱮᱱᱟ᱾ ᱮᱵᱟᱨ ᱚᱱᱟ ᱛᱟᱭᱚᱢ ᱱᱩᱠᱩ ᱢᱟᱹᱡᱷᱤ ᱦᱚᱯᱚᱱ ᱠᱚᱜᱮ ᱯᱟᱨᱜᱟᱱᱟ ᱫᱚ ᱢᱤᱫ ᱠᱟᱛᱷᱟ ᱦᱚᱸ ᱟᱫᱚ ᱵᱟᱭ ᱨᱚᱲ ᱮᱫᱟ᱾ ᱯᱟᱨᱜᱟᱱᱟ ᱜᱚᱢᱠᱮ ᱴᱷᱮᱱ ᱟᱹᱞᱤᱧ ᱞᱤᱧ ᱱᱮᱦᱚᱨᱚᱜ ᱠᱟᱱᱟ ᱡᱮ ᱯᱟᱨᱜᱟᱱᱟ ᱜᱚᱢᱠᱮ, ᱱᱚᱜᱼᱚᱭ ᱡᱮ ᱟᱵᱮᱱ ᱥᱟᱢᱟᱝ ᱨᱮ ᱟᱨ ᱟᱵᱮᱱᱟᱜ ᱠᱟᱛᱷᱟ ᱱᱚᱰᱮ ᱟᱵᱮᱱ ᱫᱚ ᱠᱳᱱᱳ ᱨᱟᱭ ᱵᱟᱵᱮᱱ ᱮᱢ ᱫᱟᱲᱮᱭᱟᱞᱤᱧ ᱠᱟᱱᱟ, ᱟᱵᱮᱱ ᱨᱮᱱ ᱢᱟᱹᱡᱷᱤ ᱦᱚᱯᱚᱱ ᱠᱚᱜᱮ ᱨᱟᱭ ᱠᱚ ᱮᱢ ᱮᱫᱟ, ᱛᱟᱦᱚᱞᱮ ᱟᱵᱮᱱ ᱫᱚ ᱚᱠᱟ ᱞᱮᱠᱟᱱ ᱯᱟᱨᱜᱟᱱᱟ ᱠᱟᱱᱟ ᱵᱮᱱ ᱟᱨ ᱟᱹᱞᱤᱧᱟᱜ ᱫᱚ ᱪᱤᱠᱟᱹ ᱛᱮᱵᱮᱱ ᱵᱤᱪᱟᱹᱨᱟ? ᱯᱟᱨᱜᱟᱱᱟ ᱜᱚᱢᱠᱮᱭ ᱢᱮᱱᱫᱟ, ᱩᱱᱠᱩ ᱫᱚ ᱡᱳᱨ ᱡᱳᱨ ᱛᱮ ᱠᱟᱛᱷᱟ ᱠᱚ ᱨᱚᱲ ᱮᱫᱟ ᱵᱟᱹᱵᱩ, ᱩᱱᱠᱩ ᱪᱮᱛᱟᱱ ᱨᱮᱫᱚ ᱤᱧ ᱫᱚ ᱵᱚᱭᱚᱥᱠᱚ ᱦᱚᱲ, ᱪᱮᱫ ᱤᱧ ᱢᱮᱱᱟ, ᱫᱚᱢᱮ ᱡᱳᱨ ᱫᱚ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱱᱤᱛ ᱡᱟᱦᱟᱸ ᱟᱠᱚ ᱠᱚ ᱜᱚᱴᱟᱭᱮᱫᱟ, ᱚᱱᱟ ᱜᱮ ᱦᱟᱸᱜ ᱦᱩᱭᱩᱜᱼᱟ᱾ ᱤᱧ ᱫᱚ ᱛᱟᱭᱚᱢ ᱫᱟᱨᱟᱢ ᱤᱧ ᱦᱟᱸᱜ ᱤᱧ ᱦᱤᱡᱩᱜᱼᱟ, ᱥᱮ ᱤᱧ ᱴᱷᱮᱱ ᱦᱟᱸᱜ ᱵᱮᱱ ᱪᱟᱞᱟᱜᱼᱟ, ᱱᱚᱝᱠᱟ ᱢᱤᱫᱴᱟᱝ ᱟᱥᱥᱟᱥ ᱮ ᱮᱢᱟᱜ ᱞᱤᱧᱟᱹ᱾ ᱟᱨ ᱩᱱᱤ ᱫᱚ ᱵᱟᱹᱲᱛᱤ ᱠᱟᱛᱷᱟ ᱫᱚ ᱯᱟᱨᱜᱟᱱᱟ ᱫᱚ ᱵᱟᱭ ᱢᱮᱛᱟᱜ ᱞᱤᱧᱟᱹ᱾ ᱚᱱᱟ ᱛᱟᱭᱚᱢ ᱫᱚ ᱱᱩᱠᱩ ᱡᱟᱦᱟᱸ ᱢᱟᱹᱡᱷᱤ ᱦᱚᱯᱚᱱ ᱠᱚ, ᱩᱱᱠᱩᱣᱟᱜ ᱡᱳᱨ ᱜᱮ ᱪᱟᱞᱟᱣᱱᱟ, ᱩᱱᱠᱩᱣᱟᱜ ᱨᱟᱭ ᱜᱮ ᱪᱟᱹᱞᱩ ᱤᱫᱤᱭᱮᱱᱟ᱾ ᱡᱟᱦᱟᱸ ᱫᱚᱠᱚ ᱢᱮᱱ ᱠᱮᱫᱟ ᱡᱮ ᱯᱨᱚᱛᱷᱚᱢ ᱨᱮ ᱡᱟᱦᱟᱸᱢ ᱮᱢ ᱟᱠᱟᱫ ᱫᱚ ᱠᱷᱟᱹᱨᱟᱹᱭ ᱞᱟᱜ ᱵᱟᱠᱷᱨᱟ 10-10 20,000, ᱟᱢ ᱞᱮ ᱢᱳᱵᱟᱭᱤᱞ ᱛᱮᱞᱮ ᱡᱩᱨᱤᱢᱟᱱᱟ ᱠᱮᱫ ᱢᱮᱭᱟ ᱚᱱᱟ 5000, ᱟᱨᱚ ᱱᱤᱛᱚᱜ ᱟᱹᱜᱩᱭ ᱢᱮ ᱟᱞᱮᱭᱟᱜ ᱵᱟᱥᱠᱮᱭᱟᱜ ᱵᱟᱠᱷᱨᱟ 10-10 20,000, ᱢᱟᱱᱮ ᱠᱩᱲᱤ ᱯᱟᱦᱴᱟ 10,000 ᱟᱨ ᱠᱚᱲᱟ ᱯᱟᱦᱴᱟ 10,000 ᱫᱩ ᱟᱹᱜᱩᱭ ᱵᱮᱱ, ᱵᱟᱱᱟᱨ ᱢᱟᱞᱠᱟᱨ ᱠᱚ ᱢᱮᱛᱟᱣᱟᱜ ᱞᱤᱧᱟᱹ᱾ ᱛᱟᱦᱚᱞᱮ ᱢᱟᱲᱟᱝ ᱛᱮᱞᱤᱧ ᱮᱢ ᱟᱠᱟᱫᱟ 10-10 20,000 ᱠᱷᱟᱹᱨᱟᱹᱭ ᱞᱟᱜ ᱵᱟᱠᱷᱨᱟ᱾ ᱚᱱᱟ ᱛᱟᱭᱚᱢ ᱟᱨᱚ ᱠᱚ ᱢᱮᱱᱫᱟ ᱵᱟᱥᱠᱮᱭᱟᱜ ᱡᱚᱢ ᱵᱟᱠᱷᱨᱟ, ᱡᱮ ᱟᱞᱮ ᱫᱚ ᱞᱟᱡ ᱢᱚᱪᱟ ᱫᱚᱦᱚ ᱠᱟᱛᱮᱫ ᱛᱚ ᱵᱟᱞᱮ ᱦᱮᱡ ᱟᱠᱟᱱᱟ ᱟᱢᱟᱜ ᱵᱤᱪᱟᱹᱨ ᱞᱟᱹᱜᱤᱫ ᱫᱚ, ᱟᱞᱮ ᱫᱚ ᱞᱟᱡ ᱢᱚᱪᱟ ᱫᱚᱞᱮ ᱟᱹᱜᱩ ᱛᱚᱨᱟ ᱟᱠᱟᱫᱟ, ᱛᱟᱦᱚᱞᱮ ᱟᱞᱮ ᱫᱚᱞᱮ ᱡᱚᱢᱟ ᱥᱮ ᱞᱮ ᱱᱟᱥᱛᱟᱜᱼᱟ, ᱛᱟᱦᱚᱞᱮ ᱵᱟᱥᱠᱮᱭᱟᱜ ᱡᱚᱢ ᱵᱟᱠᱷᱨᱟ ᱟᱨᱚ 10-10 ᱦᱟᱡᱟᱨ ᱴᱟᱠᱟ ᱟᱹᱜᱩᱭ ᱢᱮ᱾ ᱚᱱᱟ ᱛᱟᱭᱚᱢ ᱵᱤᱪᱟᱹᱨ ᱫᱚ ᱱᱚᱰᱮ ᱠᱷᱚᱡ ᱵᱚᱱ ᱵᱷᱟᱸᱜᱚᱲᱟ᱾ ᱛᱟᱦᱚᱞᱮ ᱡᱟᱦᱟᱸ ᱠᱚ ᱨᱟᱭ ᱠᱮᱫᱟ ᱢᱟᱹᱡᱷᱤ ᱦᱚᱯᱚᱱ ᱠᱚ, ᱯᱟᱨᱜᱟᱱᱟ ᱵᱟᱵᱟ ᱫᱚ ᱟᱫᱚ ᱠᱟᱛᱷᱟ ᱫᱚ ᱵᱟᱭ ᱢᱮᱛᱟᱣᱟᱜ ᱞᱤᱧᱟ ᱪᱮᱫ ᱦᱚᱸ᱾ ᱛᱟᱦᱚᱞᱮ ᱚᱸᱰᱮ ᱠᱷᱚᱱ ᱟᱹᱞᱤᱧ ᱫᱚ ᱚᱲᱟᱜ ᱞᱤᱧ ᱪᱟᱞᱟᱣ ᱮᱱᱟ, ᱫᱚᱦᱲᱟ ᱟᱨᱚ ᱴᱟᱠᱟ ᱞᱤᱧ ᱟᱹᱜᱩ ᱠᱮᱫᱟ, 10-10 ᱦᱟᱡᱟᱨ ᱴᱟᱠᱟ ᱯᱞᱟᱥ ᱟᱹᱞᱤᱧᱟᱜ ᱯᱷᱩᱨᱟᱹᱱ ᱴᱟᱠᱟ, 5000 ᱥᱚᱢᱮᱛ 25,000, ᱡᱚᱛᱚ ᱞᱤᱧ ᱮᱢᱟᱣᱟᱫ ᱠᱚᱣᱟ᱾ ᱢᱟᱲᱟᱝ ᱛᱮ 10 10 20, ᱛᱟᱭᱚᱢ ᱛᱮ ᱟᱵᱟᱨ ᱟᱹᱞᱤᱧᱟᱜ ᱢᱳᱵᱟᱭᱤᱞ ᱥᱩᱴᱤᱝ ᱨᱮᱱᱟᱜ ᱯᱷᱩᱨᱟᱹᱱ ᱵᱟᱠᱷᱨᱟ 5000, ᱛᱟᱭᱚᱢ ᱛᱮ ᱵᱟᱥᱠᱮᱭᱟᱜ ᱵᱟᱠᱷᱨᱟ 10 10 20,000᱾ ᱛᱟᱦᱚᱞᱮ ᱠᱩᱲᱤ ᱢᱟᱞᱠᱟᱨ ᱟᱨ ᱠᱚᱲᱟ ᱢᱟᱞᱠᱟᱨ ᱛᱮ 45,000 ᱴᱟᱠᱟ ᱚᱱᱟ ᱫᱩᱯᱲᱩᱵ ᱨᱮᱫᱚ ᱞᱤᱧ, ᱟᱹᱞᱤᱧ ᱫᱚᱠᱚ ᱰᱟᱸᱰᱚᱢ ᱞᱮᱫ ᱞᱤᱧᱟᱹ᱾ ᱟᱪᱪᱷᱟ, ᱢᱟᱱᱮ ᱠᱩᱲᱤ ᱯᱟᱦᱴᱟ ᱦᱚᱸ 20,000 ᱟᱨ ᱠᱚᱲᱟ ᱯᱟᱦᱴᱟ ᱦᱚᱸ 20,000, ᱟᱨ ᱥᱟᱶᱛᱮ ᱟᱵᱮᱱᱟᱜ ᱯᱷᱩᱨᱟᱹᱱ ᱵᱟᱠᱷᱨᱟ 5000 ᱴᱟᱠᱟ᱾ ᱦᱮᱸ, ᱯᱷᱩᱨᱟᱹᱱ ᱵᱟᱠᱷᱨᱟ 5000 ᱴᱟᱠᱟ᱾ ᱱᱚᱣᱟ ᱫᱚ ᱦᱟᱸᱜ ᱯᱩᱭᱞᱩ ᱵᱤᱪᱟᱹᱨ ᱨᱮ, ᱡᱟᱦᱟᱸ ᱨᱮᱫᱚ ᱵᱟᱣᱨᱤᱫᱟᱥ ᱢᱟᱱᱰᱤ, ᱡᱟᱦᱟᱸᱭ ᱱᱩᱭ ᱯᱟᱨᱜᱟᱱᱟ ᱵᱟᱵᱟ, ᱯᱩᱭᱞᱩ ᱵᱤᱪᱟᱹᱨ ᱨᱮ ᱦᱮᱡ ᱞᱮᱱᱟ᱾ ᱟᱪᱪᱷᱟ ᱜᱚᱢᱠᱮ, ᱱᱚᱰᱮ ᱦᱟᱸᱜ ᱞᱤᱧ ᱢᱮᱱᱮᱫᱼᱟ, ᱱᱚᱣᱟ ᱡᱟᱦᱟᱸ ᱠᱷᱟᱹᱨᱟᱹᱭ ᱞᱟᱜ, ᱱᱚᱣᱟ ᱨᱮᱫᱚ ᱴᱟᱠᱟ ᱚᱠᱟ ᱴᱷᱮᱡ ᱞᱟᱜᱟᱜ ᱠᱟᱱᱟ? ᱪᱮᱫ ᱞᱮᱠᱟ ᱠᱷᱟᱹᱨᱟᱹᱭ ᱞᱟᱜ? ᱚᱱᱟ ᱫᱚ ᱠᱤ ᱵᱷᱮᱱᱛᱟ ᱠᱟᱛᱷᱟ ᱠᱟᱱᱟ? ᱪᱮᱫ ᱵᱮᱱ ᱵᱟᱲᱟᱭᱟ ᱠᱷᱟᱹᱨᱟᱹᱭ ᱞᱟᱜ ᱢᱟᱱᱮ ᱪᱮᱫ ᱠᱟᱱᱟ? ᱠᱷᱟᱹᱨᱟᱹᱭ ᱞᱟᱜ ᱞᱟᱹᱜᱤᱫ 10,000 ᱴᱟᱠᱟ ᱠᱟᱛᱮᱫ 20,000 ᱴᱟᱠᱟ ᱞᱟᱜᱟᱜᱼᱟ᱾ ᱚᱱᱟ ᱫᱚ ᱩᱱᱤ ᱯᱟᱨᱜᱟᱱᱟ ᱜᱚᱢᱠᱮ ᱟᱨ ᱱᱩᱠᱩ ᱡᱟᱦᱟᱸ ᱫᱚ ᱢᱟᱹᱡᱷᱤ ᱜᱚᱢᱠᱮ ᱠᱚ ᱟᱨ ᱩᱱᱠᱩ ᱢᱟᱹᱡᱷᱤ ᱦᱚᱯᱚᱱ ᱠᱚ, ᱩᱱᱠᱩ ᱜᱮᱠᱚ ᱞᱟᱹᱭ ᱠᱮᱭᱟ ᱜᱚᱢᱠᱮ᱾ ᱠᱟᱨᱚᱱ ᱟᱹᱞᱤᱧ ᱫᱚ ᱠᱷᱟᱹᱨᱟᱹᱭ ᱞᱟᱜ ᱧᱩᱛᱩᱢ ᱫᱚ ᱚᱱᱟ ᱵᱤᱪᱟᱹᱨ ᱨᱮᱜᱮ ᱯᱨᱚᱛᱷᱚᱢ ᱞᱤᱧ ᱟᱸᱡᱚᱢ ᱮᱫᱟ ᱡᱮ ᱠᱷᱟᱹᱨᱟᱹᱭ ᱞᱟᱜ ᱵᱟᱠᱷᱨᱟ ᱱᱚᱝᱠᱟ ᱞᱟᱜᱟᱜᱼᱟ ᱢᱮᱱᱛᱮ᱾ ᱠᱷᱟᱹᱨᱟᱹᱭ ᱞᱟᱜ ᱨᱮᱱᱟᱜ ᱢᱟᱱᱮ ᱥᱮ ᱪᱮᱫ ᱠᱟᱱᱟ ᱵᱤᱥᱚᱭ ᱵᱚᱥᱛᱩ, ᱟᱹᱞᱤᱧ ᱫᱚ ᱪᱮᱫ ᱦᱚᱸ ᱵᱟᱹᱞᱤᱧ ᱞᱟᱹᱭ ᱠᱮᱭᱟ᱾ ᱱᱚᱣᱟ ᱫᱚ ᱦᱳᱭᱛᱳ ᱥᱟᱶᱛᱟ ᱮᱵᱷᱮᱱ ᱦᱚᱸᱭ ᱵᱩᱡᱽ ᱠᱮᱜᱼᱟ ᱡᱮ ᱵᱟᱝᱢᱟ ᱵᱤᱨᱤᱫ ᱵᱟᱠᱷᱨᱟ 10 10 20,000 ᱴᱟᱠᱟ, ᱢᱮᱱᱠᱷᱟᱱ ᱠᱷᱟᱹᱨᱟᱹᱭ ᱞᱟᱜ ᱫᱚ ᱟᱵᱚᱣᱟᱜ ᱥᱟᱶᱛᱟ ᱨᱮ ᱚᱠᱟᱴᱟᱜ ᱠᱟᱹᱢᱤ ᱠᱟᱱᱟ? ᱚᱠᱟᱴᱟᱜ ᱮᱢ ᱠᱟᱹᱢᱤ ᱞᱮᱠᱷᱟᱱ ᱠᱷᱟᱹᱨᱟᱹᱭ ᱞᱟᱜ ᱠᱚ ᱢᱮᱛᱟᱜᱼᱟ? ᱟᱨ ᱚᱱᱟ ᱠᱷᱟᱹᱨᱟᱹᱭ ᱞᱟᱜ ᱨᱮᱱᱟᱜ ᱡᱟᱦᱟᱸ ᱠᱟᱹᱣᱰᱤ ᱫᱚ ᱠᱤ 10,000 ᱠᱟᱱᱟ? ᱟᱪᱪᱷᱟ, ᱱᱚᱣᱟ ᱫᱚ ᱟᱵᱮᱱ ᱦᱚᱸ ᱵᱟᱵᱮᱱ ᱵᱟᱲᱟᱭᱟ? ᱟᱹᱞᱤᱧ ᱦᱚᱸ ᱵᱟᱹᱞᱤᱧ ᱵᱟᱲᱟᱭᱟ ᱚᱱᱟ ᱫᱚ ᱠᱷᱟᱹᱨᱟᱹᱭ ᱞᱟᱜ ᱫᱚ ᱪᱮᱫ ᱠᱚ ᱢᱮᱛᱟᱜᱼᱟ, ᱠᱤᱱᱛᱩ ᱠᱷᱟᱹᱨᱟᱹᱭ ᱞᱟᱜ ᱵᱟᱠᱷᱨᱟ ᱴᱟᱠᱟ ᱫᱚ ᱟᱹᱞᱤᱧ ᱫᱚ ᱞᱮᱠᱷᱟ ᱞᱟᱜᱟᱣ ᱟᱠᱟᱫ ᱞᱤᱧᱟᱹ᱾ ᱟᱪᱪᱷᱟ, ᱚᱱᱟ ᱛᱟᱭᱱᱚᱢ ᱟᱫᱚ ᱪᱮᱫ ᱯᱮ ᱪᱤᱠᱟᱹ ᱠᱮᱜᱼᱟ? ᱮᱱ ᱦᱤᱞᱳᱜ ᱫᱩᱯᱲᱩᱵ ᱨᱮ ᱵᱷᱟᱸᱜᱚᱲ ᱮᱱᱟ ᱥᱮ ᱪᱤᱠᱟᱹᱭᱮᱱᱟ? ᱚᱱᱟ ᱫᱚ ᱩᱱ ᱨᱮᱫᱚ ᱵᱷᱟᱸᱜᱚᱲ ᱮᱱᱟ᱾ ᱛᱟᱦᱚᱞᱮ ᱵᱷᱟᱸᱜᱚᱲᱮᱱ ᱛᱟᱭᱚᱢ ᱫᱚ ᱛᱟᱦᱚᱞᱮ ᱡᱮ ᱡᱟᱦᱟᱨ ᱞᱮ, ᱡᱟᱥᱴ ᱯᱞᱟᱥ ᱟᱹᱭᱩᱵ ᱵᱮᱲᱟᱭᱮᱱᱟ, ᱵᱮᱲᱟ ᱦᱚᱸᱭ ᱦᱟᱹᱥᱩᱨ ᱮᱱᱟ, ᱡᱮ ᱡᱟᱦᱟᱨ ᱮᱱᱟᱞᱮ᱾ ᱛᱟᱦᱚᱞᱮ ᱟᱠᱚ ᱫᱚ ᱮᱵᱟᱨ ᱚᱱᱟ ᱯᱚᱭᱥᱟ ᱯᱟᱹᱛᱤ ᱫᱚᱠᱚ ᱪᱤᱠᱟᱹ ᱠᱮᱫᱟ ᱵᱟᱠᱚ ᱪᱤᱠᱟᱹ ᱠᱮᱫᱟ, ᱚᱱᱟ ᱫᱚ ᱛᱟᱭᱚᱢ ᱫᱟᱨᱟᱢ ᱫᱚ ᱢᱩᱪᱟᱹᱫ ᱫᱷᱟᱹᱨᱤᱡ ᱫᱚ ᱟᱹᱞᱤᱧ ᱫᱚ ᱦᱟᱸᱜ ᱵᱟᱹᱞᱤᱧ ᱛᱟᱦᱮᱸ ᱠᱟᱱᱟ᱾ ᱛᱚᱵᱮ ᱡᱟᱹᱱᱤᱡ ᱠᱷᱟᱱ ᱠᱚ ᱦᱟᱹᱴᱤᱧ ᱵᱟᱲᱟ ᱠᱟᱫᱟ, ᱡᱟᱦᱟᱸ ᱛᱤᱱᱟᱹᱜ ᱥᱚᱫᱚᱥᱥᱚ ᱠᱚ ᱦᱮᱡ ᱞᱮᱱᱟ ᱡᱚᱛᱚ ᱦᱚᱲ ᱜᱮ ᱦᱟᱹᱴᱤᱧ ᱵᱟᱲᱟ ᱠᱟᱛᱮᱫ ᱦᱳᱭᱛᱳ ᱠᱚ ᱪᱟᱞᱟᱣ ᱮᱱᱟ᱾ ᱚᱱᱟ ᱛᱟᱭᱚᱢ ᱟᱹᱞᱤᱧᱟᱜ ᱫᱚ ᱟᱫᱚ ᱟᱛᱳ ᱨᱮᱫᱚ ᱢᱤᱫᱴᱤᱡ ᱟᱨᱚ ᱫᱩᱯᱲᱩᱵ ᱞᱤᱧ ᱦᱚᱦᱚ ᱠᱮᱫᱟ ᱟᱛᱳ ᱦᱚᱲ ᱱᱤᱭᱮ, ᱡᱮ ᱜᱚᱢᱠᱮ, ᱤᱱᱟᱹ ᱦᱤᱞᱳᱜ ᱫᱚ ᱵᱟᱝ ᱯᱷᱚᱭᱥᱟᱞᱟ ᱞᱮᱱ ᱛᱟᱹᱞᱤᱧᱟ, ᱛᱟᱦᱚᱞᱮ ᱟᱹᱞᱤᱧ ᱫᱚ ᱱᱤᱛᱚᱜ ᱫᱚ ᱪᱮᱫ ᱞᱤᱧ ᱪᱤᱠᱟᱹᱭᱟ? ᱛᱟᱦᱚᱞᱮ ᱢᱟ ᱠᱟᱹᱴᱤᱡ ᱞᱟᱹᱭ ᱟᱹᱞᱤᱧ ᱯᱮ᱾ ᱟᱛᱳ ᱨᱮᱱ ᱢᱚᱬᱮ ᱦᱚᱲ ᱟᱨ ᱢᱟᱹᱡᱷᱤ ᱦᱚᱲ ᱴᱷᱮᱡ ᱠᱩᱞᱤ ᱵᱟᱠᱷᱨᱟ ᱛᱮᱞᱤᱧ ᱦᱚᱦᱚ ᱞᱮᱫᱟ ᱫᱩᱯᱲᱩᱵ᱾ ᱟᱫᱚ ᱚᱱᱟ ᱫᱩᱯᱲᱩᱵ ᱨᱮᱠᱚ ᱞᱟᱹᱭᱟᱫ ᱞᱤᱧᱟᱹ ᱡᱮ ᱟᱨᱚ ᱛᱟᱦᱚᱞᱮ ᱟᱵᱚ ᱫᱚ ᱩᱱᱤ ᱯᱟᱨᱜᱟᱱᱟ ᱜᱚᱢᱠᱮ ᱴᱷᱮᱡ ᱵᱚᱱ ᱪᱟᱞᱟᱜᱼᱟ, ᱪᱟᱞᱟᱣ ᱠᱟᱛᱮ ᱵᱚᱱ ᱠᱩᱞᱤᱭᱮᱭᱟ ᱡᱮ ᱤᱱᱟᱹ ᱦᱤᱞᱳᱜ ᱨᱮᱱᱟᱜ ᱵᱤᱪᱟᱹᱨ ᱢᱟ ᱱᱚᱝᱠᱟ ᱚᱱᱠᱟ, ᱟᱹᱞᱤᱧ ᱞᱤᱧ ᱵᱷᱩᱞ ᱞᱮᱫ ᱛᱮ ᱥᱮ ᱱᱚᱝᱠᱟ ᱢᱳᱵᱟᱭᱤᱞ ᱛᱮᱞᱤᱧ ᱥᱩᱴᱤᱝ ᱮᱫ ᱛᱟᱦᱮᱸᱫ, ᱟᱫᱚ ᱚᱱᱟ ᱠᱷᱟᱹᱛᱤᱨ ᱛᱮ ᱵᱟᱝ ᱦᱩᱭ ᱟᱠᱟᱱ ᱛᱟᱹᱞᱤᱧᱟ᱾ ᱛᱟᱦᱚᱞᱮ ᱱᱚᱣᱟ ᱨᱮᱱᱟᱜ ᱢᱤᱫᱴᱟᱝ ᱥᱩᱨᱟᱹᱦᱟ ᱦᱚᱨ ᱰᱟᱦᱟᱨ ᱛᱟᱦᱚᱞᱮ ᱞᱟᱹᱭ ᱵᱩᱴᱟᱹ ᱜᱚᱴᱟᱣ ᱟᱹᱞᱤᱧ ᱯᱮ᱾ ᱛᱟᱦᱚᱞᱮ ᱫᱚᱦᱲᱟ ᱟᱨᱚ ᱞᱮ ᱪᱟᱞᱟᱣ ᱮᱱᱟ ᱯᱟᱨᱜᱟᱱᱟ ᱜᱚᱢᱠᱮ ᱚᱲᱟᱜ᱾ ᱩᱱᱤ ᱞᱟᱹᱭ ᱠᱮᱫᱟ, ᱯᱟᱨᱜᱟᱱᱟ ᱜᱚᱢᱠᱮ ᱞᱟᱹᱭ ᱠᱮᱫᱟ, ᱦᱮᱸ ᱵᱟᱹᱵᱩ, ᱢᱮᱱᱫᱟ, ᱟᱢᱟᱜ ᱫᱚ ᱵᱤᱪᱟᱹᱨ ᱫᱚ ᱦᱩᱭᱩᱜᱼᱟ, ᱛᱚᱵᱮ ᱱᱤᱭᱟᱹ ᱵᱟᱨ ᱫᱚ ᱵᱤᱪᱟᱹᱨ ᱫᱚ ᱵᱟᱝ ᱦᱩᱭᱩᱜᱼᱟ᱾ ᱟᱵᱚ ᱢᱤᱫᱴᱟᱝ ᱵᱚᱱ ᱫᱤᱱᱟ, ᱤᱧᱟᱹᱜ ᱚᱲᱟᱜ ᱨᱮ ᱦᱤᱡᱩᱜ ᱯᱮ, ᱦᱮᱡ ᱠᱟᱛᱮᱫ ᱜᱚᱞᱯᱷᱚ ᱵᱚᱱ ᱜᱚᱴᱟᱭᱟ ᱟᱨ ᱢᱤᱫᱴᱟᱝ ᱥᱟᱞᱟ ᱜᱚᱴᱟᱭᱟᱵᱚᱱ ᱟᱵᱚ ᱠᱚᱭᱮᱠᱴᱤ ᱢᱟᱹᱡᱷᱤ ᱦᱚᱲ ᱥᱮ ᱤᱧᱤᱧ ᱞᱟᱹᱭ ᱟᱵᱮᱱᱟ ᱡᱮ ᱱᱤᱱᱟᱹᱜ ᱜᱟᱱ ᱦᱚᱲᱛᱮ ᱱᱚᱰᱮ ᱵᱮᱱ ᱦᱤᱡᱩᱜᱼᱟ ᱟᱨ ᱢᱤᱫᱴᱟᱝ ᱵᱚᱱ ᱵᱤᱪᱟᱹᱨ ᱵᱚᱱ ᱥᱟᱞᱟ ᱜᱚᱴᱟᱭᱟ᱾ ᱟᱨ ᱥᱟᱞᱟ ᱜᱚᱴᱟ ᱠᱟᱛᱮᱫ ᱦᱟᱸᱜ ᱟᱹᱞᱤᱧ ᱞᱤᱧ ᱞᱟᱹᱭ ᱟᱢᱟ ᱡᱮ ᱚᱱᱟ ᱛᱟᱭᱚᱢ ᱪᱮᱫ ᱟᱢᱮᱢ ᱪᱤᱠᱟᱹᱭᱟ ᱟᱨ ᱪᱮᱫ ᱮᱢ ᱠᱟᱹᱢᱤᱭᱟ᱾ ᱟᱫᱚ ᱛᱟᱦᱚᱞᱮ ᱟᱹᱞᱤᱧ ᱚᱱᱟ ᱛᱟᱺᱜᱤ ᱨᱮᱞᱤᱧ ᱛᱟᱦᱮᱸᱭᱮᱱᱟ᱾ ᱛᱟᱦᱚᱞᱮ ᱯᱟᱨᱜᱟᱱᱟ ᱜᱚᱢᱠᱮ ᱚᱱᱟ ᱠᱚᱭ ᱞᱟᱹᱭᱟᱫ ᱞᱤᱧᱟᱹ᱾ ᱚᱱᱟ ᱛᱟᱭᱚᱢ ᱪᱟᱥ ᱫᱤᱱ ᱥᱮᱴᱮᱨᱮᱱᱟ, ᱪᱟᱥ ᱫᱤᱱ ᱯᱟᱨᱚᱢᱮᱱᱟ, ᱟᱸᱜᱷᱟᱲ ᱵᱚᱸᱜᱟ ᱥᱮᱴᱮᱨᱮᱱᱟ, ᱦᱩᱲᱩ ᱤᱨ ᱠᱚ ᱡᱚᱛᱚ ᱯᱟᱨᱚᱢᱮᱱᱟ᱾ ᱚᱱᱟ ᱛᱟᱭᱚᱢ ᱯᱩᱥ ᱢᱟᱜᱽ ᱵᱚᱸᱜᱟ ᱡᱟᱭᱦᱳᱠ ᱯᱟᱨᱚᱢᱮᱱᱟ, ᱦᱩᱲᱩ ᱫᱟᱞ ᱫᱤᱱ ᱠᱚ, ᱥᱟᱠᱨᱟᱛ ᱠᱚ ᱯᱟᱨᱚᱢ ᱪᱟᱵᱟᱭᱮᱱᱟ᱾ ᱯᱨᱟᱭ ᱱᱚᱣᱟ ᱜᱷᱚᱴᱚᱱᱟ ᱫᱚ ᱯᱨᱟᱭ ᱢᱤᱫ ᱵᱚᱪᱷᱚᱨ ᱛᱮ ᱦᱟᱸᱜ ᱢᱟᱨᱮ ᱤᱫᱤᱭᱮᱱᱟ᱾ ᱚᱱᱟ ᱛᱟᱭᱚᱢ ᱟᱵᱟᱨ ᱱᱚᱝᱠᱟ ᱜᱮ ᱟᱛᱳ ᱦᱚᱲ ᱥᱟᱶᱛᱮ ᱫᱩᱲᱩᱵ ᱛᱤᱸᱜᱩ ᱨᱚᱲ ᱨᱚᱯᱚᱲ ᱴᱷᱤᱠ ᱜᱮ ᱦᱩᱭᱩᱜ ᱠᱟᱱ ᱛᱟᱦᱮᱸᱫ᱾ ᱚᱱᱟ ᱛᱟᱭᱚᱢ ᱞᱮ ᱜᱚᱞᱯᱷᱚ ᱜᱚᱴᱟ ᱠᱟᱛᱮᱫ ᱞᱮ ᱪᱟᱞᱟᱣᱮᱱᱟ ᱯᱟᱨᱜᱟᱱᱟ ᱜᱚᱢᱠᱮ ᱴᱷᱮᱱ ᱡᱮ ᱪᱮᱫ ᱪᱤᱠᱟᱹ ᱦᱩᱭᱩᱜᱼᱟ᱾ ᱪᱟᱞᱟᱣ ᱱᱟᱞᱮ, ᱡᱮᱢᱚᱱ ᱞᱮ ᱢᱟᱲᱟᱝ ᱞᱮ ᱥᱮᱱ ᱦᱤᱡᱩᱜ ᱠᱟᱱ ᱛᱟᱦᱮᱸᱫ ᱚᱱᱠᱟ ᱜᱮ᱾ ᱪᱟᱞᱟᱣ ᱠᱟᱛᱮᱫ ᱯᱟᱨᱜᱟᱱᱟ ᱜᱚᱢᱠᱮᱭ ᱢᱮᱱᱫᱟ, "ᱴᱷᱤᱠ ᱜᱮᱭᱟ, ᱟᱵᱮᱱ ᱢᱤᱫ ᱫᱤᱱ ᱫᱤᱱ ᱮᱢᱚᱜ ᱵᱮᱱ, ᱚᱠᱟ ᱦᱤᱞᱳᱜ ᱟᱵᱮᱱ ᱵᱮᱱ ᱥᱚᱢᱚᱭᱚᱜᱼᱟ, ᱢᱤᱫᱴᱟᱝ ᱵᱚᱱ ᱥᱟᱞᱟ ᱜᱚᱴᱟᱭᱟ ᱤᱱᱟᱹ ᱦᱤᱞᱳᱜ᱾" ᱟᱪᱪᱷᱟ, ᱢᱮᱱᱫᱟ, "ᱴᱷᱤᱠ ᱜᱮᱭᱟ᱾" ᱟᱹᱞᱤᱧ ᱫᱚᱥᱟᱨ ᱛᱮᱥᱟᱨ ᱜᱮ ᱫᱤᱱ ᱞᱤᱧ ᱮᱢᱟᱫᱮᱭᱟ᱾ ᱚᱱᱟ ᱫᱤᱱ ᱨᱮ ᱯᱟᱨᱜᱟᱱᱟ ᱜᱚᱢᱠᱮ ᱫᱤᱱᱮ ᱮᱢᱟᱫ ᱞᱤᱧᱟᱹ ᱡᱮ ᱡᱩᱲᱤ ᱛᱮ ᱟᱵᱮᱱ ᱵᱟᱱᱟᱨ ᱢᱟᱞᱠᱟᱨ ᱟᱨ ᱢᱟᱹᱡᱷᱤ ᱟᱨ ᱟᱛᱳ ᱨᱮᱱ ᱡᱟᱜᱮ ᱡᱚᱛᱚ ᱦᱚᱲ ᱦᱤᱡᱩᱜ ᱛᱟᱵᱚᱱ ᱯᱮ ᱟᱨ ᱢᱤᱫᱴᱟᱝ ᱫᱤᱱ ᱠᱷᱚᱱ ᱞᱮ ᱜᱚᱴᱟ ᱠᱟᱛᱮ ᱞᱮ ᱮᱢᱟ ᱵᱮᱱᱟ᱾ ᱟᱪᱪᱷᱟ, ᱴᱷᱤᱠ ᱜᱮᱭᱟ᱾ ᱟᱹᱞᱤᱧ ᱞᱤᱧ ᱪᱟᱞᱟᱣ ᱮᱱᱟ᱾ ᱡᱟᱠ ᱦᱳᱠ, ᱢᱤᱫᱴᱟᱝ ᱞᱮ ᱫᱤᱱ ᱠᱮᱫᱟ, ᱫᱤᱱ ᱫᱚ ᱵᱟᱹᱞᱤᱧ ᱫᱤᱥᱟᱹᱭᱮᱫᱟ, ᱛᱚᱵᱮ ᱦᱳᱭᱛᱳ ᱯᱷᱟᱹᱜᱩᱱ ᱵᱚᱸᱜᱟ ᱫᱤᱱ ᱛᱟᱦᱮᱸ ᱠᱟᱱᱟ, ᱱᱮᱥ ᱪᱟᱞᱟᱣᱮᱱ ᱥᱮᱨᱢᱟ ᱜᱮ, ᱱᱚᱜᱼᱚᱭ ᱱᱤᱭᱟᱹ ᱵᱚᱪᱷᱚᱨ ᱜᱮ, 2024 ᱨᱮᱜᱮ ᱯᱷᱟᱹᱜᱩᱱ ᱵᱚᱸᱜᱟ ᱫᱤᱱ ᱛᱟᱦᱮᱸ ᱠᱟᱱᱟ᱾ ᱪᱟᱞᱟᱣ ᱮᱱᱟᱞᱮ ᱡᱩᱲᱤ ᱛᱮ, ᱚᱸᱰᱮ ᱫᱚ ᱦᱟᱸᱜ ᱥᱤᱫᱩ ᱥᱚᱨᱮᱱᱟᱜ ᱚᱲᱟᱜ ᱚᱸᱰᱮ᱾ ᱟᱫᱚ ᱚᱸᱰᱮ ᱜᱚᱞᱯᱷᱚ ᱜᱚᱴᱟᱭᱮᱱᱟ ᱱᱚᱝᱠᱟ ᱡᱮ ᱚᱸᱰᱮ ᱯᱟᱨᱜᱟᱱᱟ ᱜᱚᱢᱠᱮ ᱞᱟᱹᱭ ᱯᱟᱥᱱᱟᱣ ᱠᱮᱫᱟ ᱡᱮ ᱱᱚᱣᱟ ᱫᱚ ᱦᱟᱸᱜ ᱵᱟᱹᱵᱩ ᱱᱚᱝᱠᱟ ᱢᱤᱫᱴᱟᱝ ᱱᱤᱭᱚᱢ ᱛᱮ ᱥᱮ ᱢᱤᱫᱴᱟᱝ ᱦᱚᱨᱟ ᱢᱮᱱᱟᱜ ᱛᱟᱵᱚᱱᱟ, ᱡᱟᱦᱟᱸ ᱫᱚ ᱚᱱᱟ ᱰᱟᱦᱟᱨ ᱛᱮᱵᱚᱱ ᱠᱟᱹᱢᱤᱭᱟ᱾ ᱟᱨ ᱱᱚᱣᱟ ᱠᱟᱹᱢᱤ ᱦᱚᱨᱟ ᱫᱚ ᱤᱧ ᱫᱚ ᱵᱟᱹᱧ ᱠᱚᱨᱟᱣᱟ, ᱤᱧ ᱫᱚ ᱯᱟᱨᱜᱟᱱᱟ ᱠᱟᱹᱱᱟᱹᱧ, ᱤᱧ ᱫᱚ ᱚᱸᱰᱮᱧ ᱫᱩᱲᱩᱵ ᱛᱤᱸᱜᱩ ᱟᱨ ᱥᱟᱹᱠᱷᱤ ᱥᱚᱵᱷᱟ ᱨᱤᱧ ᱛᱟᱦᱮᱱᱟ᱾ ᱟᱨ ᱟᱵᱚ ᱢᱟᱹᱡᱷᱤ ᱠᱚᱠᱚ ᱛᱟᱦᱮᱱ ᱛᱟᱵᱚᱱᱟ, 40ᱴᱤ ᱟᱛᱳ ᱨᱮᱱ, ᱵᱟᱨᱚᱠᱷᱟᱱᱤ ᱢᱚᱦᱚᱞ ᱨᱮᱱ, ᱥᱤᱠᱟᱹᱨ ᱫᱤᱥᱚᱢ ᱨᱮᱱ ᱡᱟᱦᱟᱸ ᱛᱤᱱᱟᱹᱜ ᱢᱟᱹᱡᱷᱤ ᱦᱚᱯᱚᱱ ᱟᱨ ᱢᱟᱹᱡᱷᱤ ᱠᱚᱠᱚ ᱛᱟᱦᱮᱱ ᱛᱟᱵᱚᱱᱟ᱾ ᱛᱚᱵᱮ ᱛᱤᱦᱤᱧ ᱫᱚ ᱩᱱᱟᱹᱜ ᱜᱟᱱ ᱫᱚ ᱵᱟᱠᱚ ᱦᱮᱡ ᱟᱠᱟᱱ ᱛᱟᱵᱚᱱᱟ, ᱠᱤᱪᱷᱩ ᱠᱤᱪᱷᱩ ᱠᱚ ᱦᱮᱡ ᱟᱠᱟᱱ ᱛᱟᱵᱚᱱᱟ᱾ ᱟᱨ ᱱᱚᱣᱟ ᱡᱟᱦᱟᱸ ᱠᱟᱹᱢᱤ ᱦᱚᱨᱟᱭ ᱯᱟᱨᱚᱢᱟ, ᱡᱟᱦᱟᱸ ᱫᱚ ᱟᱵᱮᱱ ᱫᱚ ᱦᱟᱸᱜ ᱞᱮ ᱥᱚᱢᱟᱡᱽ ᱛᱟᱞᱟ ᱨᱮᱜᱮ ᱞᱮ ᱫᱚᱦᱚ ᱵᱮᱱᱟ, ᱥᱚᱢᱟᱡᱽ ᱠᱷᱚᱡ ᱫᱚ ᱵᱟᱞᱮ ᱵᱟᱦᱨᱮ ᱵᱮᱱᱟ᱾ ᱛᱚᱵᱮ ᱥᱟᱢᱚᱭᱤᱠ ᱢᱤᱫᱴᱟᱝ ᱠᱷᱚᱨᱚᱪ ᱠᱷᱚᱨᱪᱟ ᱞᱟᱜᱟᱣ ᱵᱮᱱᱟ, ᱡᱟᱦᱟᱸ ᱫᱚ ᱪᱟ ᱱᱟᱥᱛᱟ ᱠᱷᱚᱨᱚᱪ ᱟᱨ ᱵᱷᱚᱡᱽ ᱠᱷᱚᱨᱪᱟ ᱞᱟᱜᱟᱣ ᱵᱮᱱᱟ᱾ ᱡᱮᱢᱚᱱ ᱵᱟᱯᱞᱟ ᱨᱮ ᱡᱩᱫᱤ ᱟᱵᱮᱱ ᱨᱟᱹᱦᱤ ᱪᱟᱹᱣᱰᱟᱹᱞ ᱛᱮᱵᱮᱱ ᱵᱟᱯᱞᱟ ᱠᱚᱜᱼᱟ, ᱡᱟᱦᱟᱸ ᱠᱷᱚᱨᱚᱪ ᱠᱚᱜ ᱛᱟᱵᱮᱱᱟ, ᱤᱱᱟᱹᱜ ᱜᱟᱱ ᱥᱟᱢᱚᱭᱤᱠ ᱢᱤᱫᱴᱟᱝ ᱠᱷᱚᱨᱚᱪ ᱦᱩᱭᱩᱜ ᱛᱟᱵᱮᱱᱟ᱾ ᱛᱚᱵᱮ ᱱᱚᱣᱟ ᱠᱟᱹᱢᱤ ᱦᱚᱨᱟ ᱫᱚᱠᱚ ᱯᱟᱨᱚᱢᱟ ᱟᱵᱚ ᱫᱤᱥᱚᱢ ᱨᱮᱜᱮ ᱢᱮᱱᱟᱜ ᱠᱚᱣᱟ, ᱡᱟᱦᱟᱸᱭ ᱫᱚ ᱟᱵᱚ 12ᱴᱤ ᱯᱟᱹᱨᱤᱥ ᱢᱚᱫᱽᱫᱷᱮ ᱢᱮᱱᱟᱜ ᱠᱚᱣᱟ ᱢᱤᱫᱴᱟᱝ ᱠᱟᱹᱨᱩᱴᱷᱟ ᱥᱚᱨᱮᱱ ᱢᱮᱱᱛᱮ᱾ ᱩᱱᱠᱩ ᱫᱚ ᱡᱟᱦᱟᱸᱭ ᱟᱵᱚ ᱥᱟᱱᱛᱟᱲ ᱥᱚᱢᱟᱡᱽ ᱨᱮᱱ ᱥᱮ ᱥᱟᱶᱛᱟ ᱠᱟᱹᱢᱤ ᱦᱚᱨᱟ ᱥᱟᱢᱴᱟᱣ ᱱᱚᱝᱠᱟ ᱵᱷᱩᱞ ᱵᱷᱨᱟᱱᱛᱤ ᱦᱩᱭ ᱞᱮᱱ ᱠᱷᱟᱡ ᱩᱱᱠᱩ ᱠᱚ ᱠᱟᱹᱢᱤ ᱥᱟᱢᱴᱟᱣᱟ᱾ ᱠᱟᱹᱨᱩᱴᱷᱟ ᱥᱚᱨᱮᱱ ᱢᱮᱱᱛᱮ ᱢᱤᱫᱴᱟᱝ ᱯᱟᱹᱨᱤᱥ ᱢᱮᱱᱟᱜ ᱠᱚᱣᱟ, ᱡᱟᱦᱟᱸᱭ ᱫᱚ ᱩᱱᱠᱩ ᱡᱩᱲᱤ ᱨᱮ᱾ ᱟᱫᱚ ᱩᱱᱠᱩ ᱠᱟᱹᱢᱤ ᱦᱚᱨᱟ ᱠᱚ ᱯᱟᱨᱚᱢᱟ, ᱛᱟᱦᱚᱞᱮ ᱩᱱᱠᱩᱣᱟᱜ ᱛᱤᱱᱟᱹᱜ ᱠᱟᱱ ᱛᱟᱠᱚᱣᱟ ᱠᱩᱲᱟᱹᱭ, ᱚᱱᱟ ᱫᱚ ᱟᱵᱮᱱ ᱵᱟᱱᱟᱨ ᱢᱟᱞᱠᱟᱨ ᱩᱱᱠᱩ ᱥᱟᱶ ᱜᱚᱞᱯᱷᱚᱭ ᱵᱮᱱ ᱡᱮ ᱟᱵᱮᱱᱟᱜ ᱠᱟᱹᱢᱤ ᱦᱚᱨᱟ ᱩᱱᱠᱩ ᱠᱚ ᱠᱟᱹᱢᱤ ᱥᱟᱞᱟ ᱜᱚᱴᱟᱭ ᱛᱟᱵᱮᱱᱟ᱾ ᱟᱨ ᱱᱚᱣᱟ ᱥᱟᱶᱛᱟ ᱛᱟᱞᱟ ᱨᱮᱠᱚ ᱟᱹᱨᱩ ᱟᱹᱜᱩ ᱵᱮᱱᱟ ᱩᱱᱠᱩ ᱜᱮ, ᱟᱞᱮ ᱫᱚᱞᱮ ᱥᱟᱹᱠᱷᱤ ᱥᱚᱵᱷᱟᱭᱟ, ᱯᱟᱨᱜᱟᱱᱟ ᱟᱨ ᱢᱟᱹᱡᱷᱤ ᱦᱚᱲ ᱠᱚᱫᱚ᱾ ᱛᱟᱦᱚᱞᱮ ᱩᱱᱠᱩ ᱥᱟᱶ ᱟᱵᱮᱱ ᱛᱤᱱᱟᱹᱜ ᱠᱩᱲᱟᱹᱭ ᱠᱚ ᱦᱟᱛᱟᱣᱟ ᱥᱮ ᱵᱟᱠᱚ ᱦᱟᱛᱟᱣᱟ, ᱚᱱᱟ ᱟᱵᱮᱱ ᱩᱱᱠᱩ ᱥᱟᱶ ᱫᱚᱨ ᱫᱟᱢ ᱵᱮᱱ᱾ ᱟᱫᱚ ᱛᱟᱦᱚᱞᱮ ᱟᱹᱞᱤᱧ ᱫᱚ ᱵᱟᱱᱟᱨ ᱢᱟᱞᱠᱟᱨ ᱛᱮ ᱩᱱᱠᱩ ᱡᱟᱦᱟᱸᱭ ᱫᱚ ᱠᱟᱹᱨᱩᱴᱷᱟ ᱥᱚᱨᱮᱱ ᱨᱮᱱ ᱚᱝᱥᱚ ᱵᱚᱝᱥᱚ ᱚᱸᱰᱮ ᱟᱨᱚ ᱡᱟᱦᱟᱸ ᱛᱤᱱᱟᱹᱜ ᱟᱭᱢᱟ ᱢᱮᱱᱟᱜ ᱠᱚᱣᱟ, ᱡᱩᱲᱤ ᱨᱮᱫᱚ ᱢᱮᱱᱟᱜ ᱠᱚᱣᱟ ᱢᱚᱴᱟᱢᱩᱴᱤ 8-10 ᱜᱷᱚᱨ, ᱚᱱᱟ ᱠᱟᱹᱨᱩᱴᱷᱟ ᱥᱚᱨᱮᱱ ᱯᱟᱹᱨᱤᱥ ᱨᱮᱱ ᱡᱟᱦᱟᱸᱭ ᱫᱚ ᱟᱵᱚ ᱥᱚᱢᱟᱡᱽ ᱠᱟᱹᱢᱤ ᱠᱚ ᱟᱹᱨᱩ ᱟᱹᱜᱩᱭᱮᱫ ᱛᱟᱵᱚᱱᱟ ᱥᱮ ᱪᱮᱫ ᱥᱮᱫᱟᱭ ᱦᱟᱯᱲᱟᱢ ᱠᱚᱨᱮ ᱠᱷᱚᱡ᱾ ᱟᱨ ᱩᱱᱠᱩᱣᱟᱜ ᱚᱱᱟ ᱥᱮ ᱪᱮᱫ ᱟᱹᱭᱫᱟᱹᱨ ᱢᱮᱱᱟᱜ ᱛᱟᱠᱚᱣᱟ, ᱥᱮ ᱩᱱᱠᱩ ᱜᱮ ᱟᱵᱚᱨᱮᱱ ᱥᱚᱢᱟᱡᱽ ᱨᱮᱱ ᱱᱟᱭᱠᱮ ᱠᱟᱱᱟ ᱠᱚ, ᱡᱟᱦᱟᱸ ᱫᱚᱵᱚᱱ ᱢᱮᱛᱟ ᱠᱚᱣᱟ ᱥᱟᱶᱛᱟ ᱠᱟᱹᱢᱤ ᱨᱮᱱ ᱱᱟᱭᱠᱮ᱾ ᱟᱫᱚ ᱟᱹᱞᱤᱧ ᱠᱚ ᱵᱩᱡᱽ ᱦᱚᱪᱚ ᱠᱮᱫ ᱞᱤᱧᱟᱹ ᱡᱮ ᱱᱩᱠᱩ ᱫᱚ ᱱᱟᱭᱠᱮ ᱠᱟᱱᱟ ᱠᱚ᱾ ᱛᱟᱦᱚᱞᱮ ᱩᱱᱠᱩ ᱞᱤᱧ ᱠᱩᱞᱤ ᱠᱮᱫ ᱠᱚᱣᱟ, "ᱟᱪᱪᱷᱟ ᱜᱚᱢᱠᱮ, ᱟᱯᱮᱭᱟᱜ ᱱᱚᱣᱟ ᱟᱹᱞᱤᱧ ᱡᱟᱦᱟᱸ ᱞᱤᱧ ᱠᱟᱹᱢᱤ ᱞᱤᱧ ᱵᱟᱹᱲᱤᱡ ᱟᱠᱟᱫ ᱫᱚ, ᱱᱚᱣᱟ ᱠᱟᱹᱢᱤ ᱦᱚᱨᱟ ᱟᱹᱞᱤᱧᱟᱜ ᱥᱟᱢᱴᱟᱣ ᱵᱟᱠᱷᱨᱟ ᱟᱯᱮ ᱛᱤᱱᱟᱹᱜ ᱛᱟᱯᱮ ᱠᱩᱲᱟᱹᱭ ᱫᱚ, ᱠᱟᱹᱢᱤ ᱠᱩᱲᱟᱹᱭ ᱫᱚ?" ᱟᱫᱚ ᱩᱱᱠᱩ ᱜᱚᱢᱠᱮ ᱠᱚ ᱞᱟᱹᱭ ᱠᱮᱫᱟ ᱡᱮ ᱟᱞᱮ ᱫᱚ 2 ᱢᱩᱲᱤ ᱪᱟᱣᱞᱮ ᱞᱮ ᱦᱟᱛᱟᱣᱟ ᱟᱨ ᱠᱩᱲᱟᱹᱭ ᱛᱟᱞᱮ ᱫᱚ 15,000 ᱴᱟᱠᱟ ᱞᱮ ᱦᱟᱛᱟᱣᱟ ᱠᱩᱲᱟᱹᱭ ᱟᱞᱮᱭᱟᱜ᱾ ᱱᱚᱣᱟ ᱫᱚ ᱟᱞᱮᱭᱟᱜ ᱟᱯᱮᱱᱟᱜ ᱠᱟᱹᱢᱤ ᱡᱟᱦᱟᱸ ᱱᱚᱣᱟ ᱞᱮ ᱥᱟᱞᱟ ᱥᱟᱢᱴᱟᱣ ᱠᱟᱜᱼᱟ, ᱠᱟᱹᱢᱤ ᱦᱚᱨᱟ ᱞᱮ ᱯᱟᱨᱚᱢ ᱠᱟᱜᱼᱟ, ᱚᱱᱟ ᱵᱟᱠᱷᱨᱟ ᱟᱞᱮᱭᱟᱜ ᱫᱚ ᱱᱚᱣᱟ ᱛᱟᱞᱮ ᱠᱩᱲᱟᱹᱭ᱾ ᱟᱫᱚ ᱛᱟᱦᱚᱞᱮ ᱞᱤᱧ ᱢᱮᱛᱟᱫ ᱠᱚᱣᱟ, ᱟᱪᱪᱷᱟ ᱴᱷᱤᱠ ᱜᱮᱭᱟ ᱜᱚᱢᱠᱮ, ᱟᱯᱮ ᱫᱚ ᱠᱟᱹᱢᱤ ᱦᱚᱲ ᱠᱟᱱᱟ ᱯᱮ ᱟᱨ ᱱᱩᱱᱟᱹᱜ ᱢᱟᱨᱟᱝ ᱫᱩᱠ ᱠᱷᱚᱡ ᱦᱟᱸᱜ ᱟᱹᱞᱤᱧᱟᱜ ᱠᱟᱹᱢᱤ ᱯᱮ, ᱡᱟᱦᱟᱸ ᱫᱚᱞᱤᱧ ᱠᱟᱹᱢᱤ ᱞᱤᱧ ᱵᱟᱹᱲᱤᱡ ᱟᱠᱟᱫ, ᱚᱱᱟ ᱠᱷᱚᱡ ᱯᱮ ᱥᱟᱢᱴᱟᱣ ᱨᱩᱣᱟᱹᱲ ᱠᱟᱹᱞᱤᱧᱟ, ᱱᱚᱣᱟ ᱨᱮᱫᱚ ᱵᱮᱥᱤ ᱫᱚ ᱵᱟᱹᱞᱤᱧ ᱫᱚᱨᱫᱟᱢ ᱯᱮᱭᱟ, ᱛᱚᱵᱮ ᱱᱤᱭᱟᱹ ᱜᱮ ᱟᱹᱞᱤᱧ ᱫᱚ ᱮᱢᱚᱜ ᱛᱮ ᱨᱮᱵᱮᱱ ᱢᱮᱱᱟᱜ ᱞᱤᱧᱟᱹ᱾ ᱢᱟᱱᱮ ᱵᱟᱱᱟᱨ ᱢᱟᱞᱠᱟᱨ ᱜᱮ ᱦᱟᱸᱜ ᱞᱟᱜᱟᱣ ᱵᱮᱱᱟ? ᱦᱮᱸ, ᱵᱟᱱᱟᱨ ᱢᱟᱞᱠᱟᱨ ᱢᱟᱱᱮ ᱛᱮ᱾ ᱵᱟᱱᱟᱨ ᱢᱟᱞᱠᱟᱨ ᱛᱮ 15,000᱾ 15,000 ᱴᱟᱠᱟ ᱞᱟᱜᱟᱣ ᱞᱤᱧᱟᱹ᱾ ᱟᱫᱚ ᱛᱟᱦᱚᱞᱮ ᱩᱱᱠᱩ ᱥᱟᱶ ᱢᱟ ᱫᱚᱨᱫᱟᱢ ᱦᱩᱭᱱᱟ᱾ ᱚᱱᱟ ᱛᱟᱭᱚᱢ ᱱᱚᱛᱮ ᱯᱟᱨᱜᱟᱱᱟ ᱜᱚᱢᱠᱮ ᱢᱮᱛᱟᱣᱟᱫ ᱞᱤᱧᱟᱹ ᱡᱮ ᱢᱤᱫᱴᱟᱝ ᱱᱩᱠᱩ ᱠᱟᱹᱨᱩᱴᱷᱟ ᱥᱚᱨᱮᱱ ᱜᱮ ᱦᱟᱸᱜ ᱢᱤᱫᱴᱟᱝ ᱯᱷᱚᱨᱫᱚ ᱠᱚ ᱮᱢᱟ ᱵᱮᱱᱟ, ᱡᱟᱦᱟᱸ ᱫᱚ ᱞᱤᱥᱴ, ᱡᱮ ᱚᱱᱟ ᱠᱟᱹᱢᱤ ᱦᱚᱨᱟ ᱡᱟᱦᱟᱸ ᱠᱚ ᱯᱟᱨᱚᱢᱟ ᱦᱟᱸᱜ ᱟᱠᱚ, ᱚᱱᱟᱨᱮ ᱪᱮᱫ ᱪᱮᱫ ᱢᱤᱫ ᱥᱟᱢᱟᱱ ᱠᱚ ᱞᱟᱜᱟᱜᱼᱟ, ᱚᱱᱟ ᱠᱚᱵᱮᱱ ᱡᱚᱜᱟᱲᱟ᱾ ᱟᱨ ᱪᱤᱞᱤ ᱪᱤᱞᱤ ᱫᱟᱲᱮ ᱠᱚᱠᱚ ᱫᱚᱨᱠᱟᱨᱚᱜᱼᱟ, ᱥᱤᱢ ᱥᱮ ᱢᱮᱨᱚᱢ ᱥᱮ ᱜᱮᱰᱮ ᱥᱮ ᱯᱟᱴᱷᱟ ᱡᱟᱦᱟᱱᱤᱡ ᱜᱮ ᱠᱚ ᱞᱟᱹᱭᱟ, ᱚᱱᱟ ᱠᱚ ᱢᱤᱫᱴᱟᱝ ᱯᱷᱚᱨᱫᱚ ᱞᱤᱥᱴ ᱨᱮ ᱢᱟᱲᱟᱝ ᱚᱞ ᱦᱩᱭ ᱞᱮᱱ ᱜᱮ᱾ ᱟᱫᱚ ᱛᱟᱦᱚᱞᱮ ᱯᱷᱚᱨᱫᱚ ᱞᱤᱥᱴ ᱚᱱᱟ ᱠᱟᱹᱨᱩᱴᱷᱟ ᱥᱚᱨᱮᱱ ᱩᱱᱠᱩ ᱱᱟᱭᱠᱮ ᱜᱚᱢᱠᱮ ᱠᱚᱠᱚ ᱞᱟᱹᱭ ᱤᱫᱤ ᱠᱮᱫᱟ ᱟᱨ ᱢᱤᱫᱴᱟᱝ ᱞᱤᱥᱴ ᱠᱚ ᱵᱮᱱᱟᱣ ᱠᱮᱫᱟ᱾ ᱯᱟᱨᱜᱟᱱᱟ ᱜᱚᱢᱠᱮ ᱨᱮᱱ ᱜᱮ ᱢᱟᱹᱡᱷᱤ ᱦᱚᱲ ᱠᱚ ᱞᱤᱥᱴ ᱠᱚ ᱵᱮᱱᱟᱣ ᱠᱮᱫᱟ᱾ ᱟᱨ ᱞᱤᱥᱴ ᱠᱚ ᱵᱮᱱᱟᱣ ᱠᱟᱛᱮᱫ ᱠᱚ ᱞᱟᱹᱭᱟᱫ ᱞᱤᱧᱟᱹ, ᱱᱚᱣᱟ ᱠᱚ, ᱱᱚᱣᱟ ᱠᱚ ᱥᱟᱢᱟᱱ ᱟᱢ ᱫᱚ ᱢᱤᱫᱴᱟᱝ ᱫᱤᱱ ᱮᱢᱚᱜ ᱢᱮ ᱟᱨ ᱱᱚᱣᱟ ᱠᱚ, ᱱᱚᱣᱟ ᱠᱚ ᱥᱟᱢᱟᱱ ᱡᱚᱜᱟᱲ ᱫᱚᱦᱚᱭ ᱢᱮ᱾ ᱟᱫᱚ ᱛᱟᱦᱚᱞᱮ ᱢᱟᱲᱟᱝ ᱫᱤᱱ ᱠᱚ ᱠᱷᱚᱡᱽ ᱠᱮᱫ ᱞᱤᱧᱟᱹ ᱚᱸᱰᱮ ᱜᱮ ᱦᱟᱸᱜ, ᱡᱮ ᱚᱠᱟ ᱦᱤᱞᱳᱜ ᱫᱤᱱ ᱵᱮᱱ ᱮᱢᱚᱜ ᱠᱟᱱᱟ᱾ ᱟᱫᱚ ᱟᱹᱞᱤᱧ ᱫᱚ ᱫᱤᱱ ᱞᱤᱧ ᱮᱢ ᱮᱱᱟ ᱪᱟᱹᱛ ᱨᱮᱱᱟᱜ 8 ᱫᱤᱱ, ᱪᱟᱹᱛ ᱨᱮᱱᱟᱜ 8 ᱫᱤᱱ, ᱱᱚᱜᱼᱚᱭ ᱱᱮᱥ ᱜᱮ 2024, ᱵᱟᱝᱞᱟ ᱛᱮᱫᱚ ᱪᱟᱹᱛ ᱨᱮᱱᱟᱜ 8 ᱫᱤᱱ, ᱤᱝᱨᱮᱡᱤ ᱛᱮᱫᱚ ᱛᱤᱱᱟᱹᱜ ᱛᱟᱹᱨᱤᱠᱷ ᱛᱟᱦᱮᱸ ᱠᱟᱱᱟ ᱜᱚᱢᱠᱮ, ᱵᱟᱹᱞᱤᱧ ᱞᱟᱹᱭ ᱫᱟᱲᱮᱭᱟᱜ ᱠᱟᱱᱟ᱾ ᱦᱮᱸ, ᱟᱫᱚ ᱛᱟᱦᱚᱞᱮ ᱪᱟᱹᱛ ᱨᱮᱱᱟᱜ 8 ᱫᱤᱱ ᱨᱮᱞᱮ ᱫᱤᱱ ᱠᱮᱫᱟ, ᱫᱤᱱ ᱞᱤᱧ ᱮᱢ ᱮᱱᱟ᱾ ᱟᱨ ᱚᱱᱟ ᱱᱟᱭᱠᱮ ᱜᱚᱢᱠᱮ ᱠᱚ, ᱡᱟᱦᱟᱸ ᱫᱚ ᱠᱟᱹᱨᱩᱴᱷᱟ ᱥᱚᱨᱮᱱ ᱱᱟᱭᱠᱮ ᱜᱚᱢᱠᱮ ᱠᱚ ᱡᱟᱦᱟᱸ ᱠᱚ ᱚᱞ ᱠᱟᱛᱮ ᱠᱚ ᱮᱢ ᱮᱱᱟ ᱢᱤᱫᱴᱟᱝ ᱠᱟᱜᱚᱡᱽ ᱯᱷᱚᱨᱫᱚ ᱞᱮᱠᱟᱨᱮ, ᱞᱤᱥᱴ ᱞᱮᱠᱟᱨᱮ, ᱚᱱᱟ ᱞᱤᱥᱴ ᱥᱟᱠᱟᱢ ᱠᱚ ᱯᱟᱲᱦᱟᱣ ᱟᱸᱡᱚᱢᱟᱫ ᱞᱤᱧᱟᱹ᱾ ᱯᱟᱨᱜᱟᱱᱟ ᱜᱚᱢᱠᱮ ᱨᱮᱱ ᱢᱟᱹᱡᱷᱤ ᱦᱚᱲ ᱠᱚᱠᱚ ᱟᱸᱡᱚᱢᱟᱫ ᱞᱤᱧᱟᱹ, ᱯᱟᱲᱦᱟᱣ ᱠᱟᱛᱮ ᱡᱮ ᱱᱚᱣᱟ ᱠᱚ, ᱱᱚᱣᱟ ᱠᱚ ᱥᱟᱢᱟᱱ ᱟᱵᱮᱱ ᱫᱚ ᱵᱟᱱᱟᱨ ᱢᱟᱞᱠᱟᱨ ᱜᱮ ᱵᱟᱱᱟ ᱦᱚᱲ ᱛᱮ ᱡᱚᱜᱟᱲ ᱵᱮᱱ᱾ ᱛᱟᱦᱚᱞᱮ ᱞᱤᱥᱴ ᱨᱮᱫᱚ ᱛᱟᱦᱮᱸ ᱠᱟᱱᱟ ᱯᱩᱱᱭᱟᱹ ᱢᱮᱨᱚᱢ ᱛᱟᱦᱮᱸ ᱠᱟᱱᱟ, ᱵᱟᱨᱭᱟ ᱜᱩᱞᱤ ᱯᱟᱹᱴᱷᱤ ᱛᱟᱦᱮᱸ ᱠᱟᱱᱟ, ᱟᱨ ᱡᱤᱞ ᱵᱟᱠᱷᱨᱟ ᱵᱟᱨᱭᱟ ᱢᱮᱨᱚᱢ ᱠᱷᱟᱹᱥᱤ ᱧᱩᱛᱩᱢ ᱫᱚ, ᱛᱚᱵᱮ ᱯᱟᱹᱴᱷᱤ ᱨᱮᱦᱚᱸ ᱮᱸᱜᱟ ᱨᱮᱦᱚᱸ ᱡᱤᱞ ᱦᱩᱭ ᱞᱮᱱ ᱠᱷᱟᱱ ᱜᱮ ᱴᱷᱤᱠ, ᱚᱱᱠᱟ ᱠᱚ ᱢᱮᱱ ᱠᱮᱫᱟ ᱡᱮ ᱠᱷᱟᱹᱥᱤ ᱜᱮ ᱪᱟᱹᱭ ᱥᱮ ᱯᱟᱴᱷᱟ ᱜᱮ ᱪᱟᱹᱭ, ᱚᱱᱠᱟᱱ ᱠᱟᱛᱷᱟ ᱫᱚ ᱵᱟᱝ᱾ ᱠᱷᱟᱹᱞᱤ ᱡᱤᱞ ᱦᱩᱭᱩᱜ ᱞᱮᱠᱟ ᱢᱮᱨᱚᱢ ᱵᱟᱨᱭᱟ ᱡᱚᱢ ᱵᱟᱠᱷᱨᱟ, ᱡᱟᱦᱟᱸ ᱫᱚ ᱵᱷᱚᱡᱽ ᱵᱟᱠᱷᱨᱟ ᱠᱤᱨᱤᱧ ᱵᱮᱱ ᱠᱟᱛᱮ ᱵᱮᱱ ᱡᱚᱜᱟᱲ ᱠᱤᱱᱟ᱾ ᱟᱨ ᱪᱟᱣᱞᱮ ᱫᱚ ᱡᱟᱦᱟᱸ ᱛᱤᱱᱟᱹᱜ ᱟᱵᱚ ᱱᱚᱣᱟ ᱵᱟᱨᱚᱠᱷᱟᱱᱤ ᱢᱟᱹᱡᱷᱤ ᱯᱟᱨᱜᱟᱱᱟ ᱨᱮᱱ ᱦᱚᱲ ᱠᱚ ᱥᱮᱴᱮᱨᱚᱜᱼᱟ, ᱡᱟᱦᱟᱸ ᱛᱤᱱᱟᱹᱜ ᱠᱚ ᱥᱮᱴᱮᱨᱚᱜᱼᱟ, ᱛᱤᱱᱟᱹᱜ ᱜᱟᱱ ᱠᱚ ᱥᱮᱴᱮᱨᱚᱜᱼᱟ, ᱚᱱᱠᱟ ᱧᱮᱞ ᱠᱟᱛᱮᱫ ᱤᱥᱤᱱ ᱦᱩᱭᱩᱜᱼᱟ ᱚᱸᱰᱮ ᱦᱟᱸᱜ ᱵᱷᱚᱡᱽ᱾ ᱟᱨ ᱚᱱᱠᱟ ᱵᱩᱡᱽ ᱠᱟᱛᱮᱫ ᱤᱱᱟᱹᱜ ᱜᱟᱱ ᱵᱮᱱ ᱡᱚᱜᱟᱲ ᱠᱟᱜᱼᱟ᱾ ᱪᱟᱣᱞᱮ ᱨᱮᱱᱟᱜ ᱫᱚ ᱠᱳᱱᱳ ᱢᱟᱯ ᱫᱚ ᱵᱟᱞᱮ ᱞᱟᱹᱭ ᱟᱵᱮᱱ ᱠᱟᱱᱟ᱾ ᱟᱵᱮᱱ ᱫᱚ ᱛᱚᱵᱮ ᱟᱵᱮᱱ ᱞᱮᱠᱟ ᱠᱟᱛᱮᱫ ᱛᱚᱵᱮ ᱯᱨᱟᱭ ᱢᱚᱴᱟᱢᱩᱴᱤ 400, 500, 600, 800, 1200 ᱦᱚᱲ ᱜᱟᱱ ᱡᱚᱢ ᱞᱮᱠᱟ ᱫᱚᱵᱮᱱ ᱡᱚᱜᱟᱲ ᱫᱚᱦᱚ ᱠᱟᱜ ᱜᱮᱭᱟ᱾ ᱛᱤᱱᱟᱹᱜ ᱜᱟᱱ ᱦᱟᱸᱜ ᱠᱚ ᱦᱤᱡᱩᱜᱼᱟ, 40ᱴᱤ ᱟᱹᱛᱩ ᱨᱮᱱ ᱦᱚᱲ ᱛᱚ᱾ ᱟᱫᱚ ᱛᱟᱦᱚᱞᱮ ᱞᱤᱧ ᱢᱮᱱᱫᱟ, "ᱟᱪᱪᱷᱟ, ᱴᱷᱤᱠ ᱜᱮᱭᱟ ᱜᱚᱢᱠᱮ, ᱡᱚᱜᱟᱲ ᱟᱹᱞᱤᱧ ᱱᱚᱣᱟ ᱠᱚᱫᱚ ᱡᱚᱛᱚ᱾" ᱚᱱᱟ ᱛᱟᱭᱚᱢ ᱟᱨ ᱪᱮᱫ ᱠᱚ ᱡᱚᱜᱟᱲ ᱞᱤᱧᱟᱹ ᱜᱚᱢᱠᱮ? ᱟᱫᱚ ᱯᱟᱨᱜᱟᱱᱟ ᱜᱚᱢᱠᱮ ᱛᱚᱨᱚᱯ ᱛᱮᱠᱚ ᱢᱮᱛᱟᱜ ᱞᱤᱧᱟᱹ ᱡᱮ ᱟᱞᱮ ᱛᱚᱨᱚᱯ ᱛᱮᱫᱚ ᱟᱵᱮᱱ ᱠᱚᱲᱟ ᱯᱟᱦᱴᱟ ᱟᱨ ᱠᱩᱲᱤ ᱯᱟᱦᱴᱟ ᱵᱟᱱᱟ ᱦᱚᱲ ᱛᱮ ᱡᱮᱢᱚᱱ ᱱᱩᱱᱟᱹᱜ ᱜᱟᱱ ᱢᱟᱹᱡᱷᱤ ᱠᱚ ᱥᱮᱴᱮᱨᱚᱜᱼᱟ, ᱟᱫᱚ ᱛᱟᱦᱚᱞᱮ ᱡᱟᱭᱦᱳᱠ ᱜᱟᱹᱰᱤ ᱜᱷᱚᱲᱟ ᱛᱮᱠᱚ ᱪᱟᱞᱟᱜᱼᱟ, ᱛᱟᱦᱚᱞᱮ ᱩᱱᱠᱩᱣᱟᱜ ᱥᱩᱱᱩᱢ ᱯᱮᱨᱮᱡ ᱵᱟᱠᱷᱨᱟ ᱟᱨ ᱦᱚᱨ ᱨᱮ ᱱᱟᱥᱛᱟ ᱪᱟ ᱵᱤᱲᱤ ᱵᱟᱠᱷᱨᱟ ᱟᱵᱮᱱ ᱫᱚ ᱠᱤᱪᱷᱩ ᱠᱤᱪᱷᱩ ᱜᱚᱱᱚᱝ ᱞᱟᱜᱟᱣ ᱵᱮᱱᱟ᱾ ᱱᱚᱣᱟ ᱫᱚ ᱠᱷᱚᱨᱚᱪ, ᱢᱟᱱᱮ ᱯᱷᱩᱨᱟᱹᱱ ᱥᱮ ᱰᱟᱸᱰᱚᱢ ᱦᱟᱸᱜ ᱱᱚᱣᱟ ᱫᱚ ᱵᱟᱝᱞᱮ ᱫᱟᱹᱵᱤᱭᱟᱵᱮᱱ ᱠᱟᱱᱟ, ᱯᱟᱨᱜᱟᱱᱟ ᱜᱚᱢᱠᱮᱭ ᱞᱟᱹᱭ ᱠᱮᱫᱟ᱾ ᱟᱪᱪᱷᱟ ᱞᱤᱧ ᱢᱮᱱᱫᱟ, ᱜᱚᱢᱠᱮ, ᱛᱤᱱᱟᱹᱜ ᱞᱟᱜᱟᱣ ᱞᱤᱧᱟᱹ ᱚᱱᱟ ᱠᱷᱚᱨᱚᱪ ᱫᱚ? ᱟᱫᱚᱭ ᱢᱮᱱᱫᱟ, ᱢᱚᱴᱟᱢᱩᱴᱤ 25 25 50,000 ᱴᱟᱠᱟ ᱞᱟᱜᱟᱣ ᱵᱮᱱᱟ, ᱱᱚᱣᱟ ᱫᱚ ᱥᱟᱢᱚᱭᱤᱠ ᱢᱤᱫᱴᱟᱝ ᱠᱷᱚᱨᱚᱪ᱾ ᱟᱫᱚ ᱚᱸᱰᱮ ᱟᱹᱞᱤᱧ ᱯᱟᱨᱜᱟᱱᱟ ᱜᱚᱢᱠᱮᱭ ᱢᱮᱛᱟᱫ ᱞᱤᱧᱟᱹ ᱡᱮ ᱱᱚᱣᱟ ᱨᱮ ᱟᱵᱮᱱ ᱵᱮᱱ ᱥᱤᱠᱟᱹᱨᱚᱜ ᱠᱟᱱᱟ ᱥᱮ ᱵᱟᱝ? ᱟᱫᱚ ᱟᱹᱞᱤᱧ ᱢᱟᱞᱠᱟᱨ ᱫᱚᱞᱤᱧ ᱢᱮᱱ ᱠᱮᱫᱟ, ᱜᱚᱢᱠᱮ, ᱠᱟᱹᱴᱤᱡ ᱟᱹᱞᱤᱧ ᱩᱭᱦᱟᱹᱨ ᱵᱷᱟᱵᱽᱱᱟ ᱦᱚᱪᱚ ᱟᱹᱞᱤᱧ ᱯᱮ ᱱᱟᱥᱮᱱᱟᱜ, 1 ᱢᱤᱱᱤᱴ ᱜᱟᱱ᱾ ᱟᱫᱚ ᱠᱚ ᱢᱮᱱᱫᱟ, ᱦᱮᱸ ᱢᱟ ᱩᱭᱦᱟᱹᱨ ᱵᱷᱟᱵᱽᱱᱟ ᱵᱮᱱ᱾ ᱟᱹᱞᱤᱧ ᱫᱚ ᱩᱭᱦᱟᱹᱨ ᱵᱷᱟᱵᱽᱱᱟ ᱠᱟᱛᱮ ᱞᱤᱧ ᱢᱮᱱ ᱠᱮᱫᱟ ᱡᱮ, ᱜᱚᱢᱠᱮ, ᱢᱟᱲᱟᱝ ᱵᱟᱨ ᱫᱩᱯᱲᱩᱵ ᱨᱮᱦᱚᱸ ᱛᱚ ᱟᱹᱞᱤᱧ ᱫᱚ ᱩᱱᱨᱮ ᱩᱱᱟᱹᱜ ᱜᱟᱱ ᱴᱟᱠᱟ ᱞᱤᱧ ᱮᱢ ᱞᱮᱫᱟ, 45,000 ᱴᱟᱠᱟ᱾ ᱟᱫᱚ ᱱᱤᱭᱟᱹ ᱵᱟᱨ ᱫᱚ ᱠᱟᱹᱴᱤᱡ ᱴᱟᱠᱟ ᱫᱚ, ᱴᱟᱠᱟ ᱨᱮᱱᱟᱜ ᱚᱝᱠᱚ ᱫᱚ ᱮᱠᱴᱩᱠᱩ ᱠᱚᱢ ᱞᱮᱱ ᱠᱷᱟᱡ ᱵᱷᱟᱹᱞᱤ ᱜᱟᱱ ᱠᱚᱜ ᱠᱮᱭᱟ᱾ ᱛᱟᱦᱚᱞᱮ ᱠᱷᱟᱡ ᱠᱟᱹᱴᱤᱡ ᱟᱹᱞᱤᱧ ᱦᱚᱸ ᱨᱟᱣᱟᱞ ᱞᱤᱧ ᱵᱩᱡᱽ ᱠᱮᱭᱟ᱾ ᱟᱫᱚ ᱠᱚ ᱢᱮᱱᱫᱟ, ᱦᱮᱸ ᱢᱟ, ᱟᱵᱮᱱᱟᱜ ᱦᱚᱸ ᱞᱮ ᱟᱸᱡᱚᱢᱟ, ᱟᱵᱮᱱ ᱡᱟᱦᱟᱸ ᱵᱮᱱ ᱢᱮᱱᱫᱟ ᱡᱮ ᱟᱵᱮᱱ ᱫᱚ ᱛᱤᱱᱟᱹᱜ ᱵᱮᱱ ᱫᱟᱲᱮᱭᱟᱜᱼᱟ, ᱚᱱᱟᱜᱮ ᱢᱮᱱ ᱵᱮᱱ᱾ ᱟᱫᱚ ᱟᱹᱞᱤᱧ ᱞᱤᱧ ᱢᱮᱱ ᱠᱮᱫᱟ, ᱜᱚᱢᱠᱮ, ᱡᱮ ᱟᱹᱞᱤᱧ ᱫᱚ ᱠᱩᱲᱤ ᱠᱩᱲᱤ 40,000 ᱴᱟᱠᱟ ᱞᱤᱧ ᱮᱢᱚᱜᱼᱟ ᱚᱱᱟ ᱠᱷᱚᱨᱚᱪ ᱵᱟᱵᱚᱫ ᱫᱚ, ᱡᱟᱦᱟᱸ ᱥᱩᱱᱩᱢ ᱯᱮᱨᱮᱡ ᱠᱚ ᱦᱟᱸᱜ ᱯᱮ ᱦᱤᱡᱩᱜ ᱛᱟᱵᱚᱱᱟ᱾ ᱯᱟᱨᱜᱟᱱᱟ ᱜᱚᱢᱠᱮ ᱢᱮᱛᱟᱣᱟᱫ ᱞᱤᱧᱟᱹ ᱡᱮ ᱟᱵᱮᱱ ᱫᱚ ᱩᱱᱟᱹᱜ ᱫᱚ ᱵᱟᱝ, 50,000 ᱞᱮ ᱢᱮᱛᱟᱣᱟᱫ ᱵᱮᱱ ᱛᱟᱦᱮᱸᱫ, ᱛᱟᱦᱚᱞᱮ ᱠᱟᱹᱴᱤᱡ ᱠᱟᱹᱴᱤᱡ ᱫᱚᱞᱮ ᱟᱲᱟᱜ ᱟᱵᱮᱱ ᱠᱟᱱᱟ᱾ ᱛᱟᱦᱚᱞᱮ 22,000 ᱠᱟᱛᱮ 44,000 ᱴᱟᱠᱟ ᱟᱵᱮᱱ ᱫᱚ ᱞᱟᱜᱟᱣ ᱵᱮᱱᱟ ᱟᱞᱮᱭᱟᱜ ᱱᱟᱥᱛᱟ ᱠᱷᱚᱨᱪᱟ, ᱪᱟ ᱵᱤᱲᱤ ᱠᱷᱚᱨᱚᱪ ᱵᱟᱵᱚᱫ, ᱟᱨ ᱡᱮ ᱦᱚᱨ ᱛᱮᱞᱮ ᱦᱤᱡᱩᱜ ᱥᱮᱱᱚᱜ ᱟᱞᱮ, ᱛᱟᱦᱚᱞᱮ ᱜᱟᱹᱰᱤ ᱠᱚᱨᱮᱱᱟᱜ ᱥᱩᱱᱩᱢ ᱯᱮᱨᱮᱡ ᱡᱟᱜᱮ, ᱱᱚᱣᱟ ᱫᱚ ᱟᱞᱮ ᱦᱟᱸᱜ ᱱᱩᱠᱩ 40ᱴᱤ ᱟᱛᱳ ᱨᱮᱱ ᱢᱟᱹᱡᱷᱤ ᱠᱚᱣᱟᱜ ᱥᱩᱱᱩᱢ ᱯᱮᱨᱮᱡ ᱟᱨ ᱪᱟ ᱵᱤᱲᱤ ᱠᱷᱚᱨᱪᱟ, ᱱᱚᱣᱟ ᱫᱚ ᱱᱚᱣᱟ ᱢᱮᱱ ᱛᱮᱞᱮ, ᱱᱚᱣᱟ ᱫᱚᱞᱮ ᱟᱢᱞᱮ ᱠᱷᱚᱭᱮᱫ ᱢᱮᱭᱟ᱾ ᱟᱢ ᱱᱚᱣᱟ ᱨᱮ ᱨᱮᱵᱮᱱ ᱢᱮᱱᱟᱜ ᱢᱮᱭᱟ ᱛᱚ? ᱟᱹᱞᱤᱧ ᱯᱟᱨᱜᱟᱱᱟ ᱜᱚᱢᱠᱮ ᱞᱤᱧ ᱢᱮᱛᱟ ᱫᱮᱭᱟ, ᱦᱮᱸ ᱜᱚᱢᱠᱮ, ᱟᱹᱞᱤᱧ ᱨᱮᱵᱮᱱ ᱢᱮᱱᱟᱜ ᱞᱤᱧᱟ ᱱᱚᱣᱟ ᱨᱮ᱾ ᱟᱹᱞᱤᱧ ᱞᱤᱧ ᱮᱢᱚᱜᱼᱟ 22 22 44 ᱦᱟᱡᱟᱨ ᱴᱟᱠᱟ᱾ ᱠᱩᱲᱤ ᱢᱟᱞᱠᱟᱨ ᱦᱚᱸᱭ ᱢᱮᱱ ᱠᱮᱫᱟ, ᱦᱮᱸᱧ ᱮᱢᱚᱜᱼᱟ 22 ᱦᱟᱡᱟᱨ ᱴᱟᱠᱟ᱾ ᱟᱹᱞᱤᱧ ᱠᱚᱲᱟ ᱢᱟᱞᱠᱟᱨ ᱦᱚᱸᱞᱤᱧ ᱢᱮᱱ ᱠᱮᱫᱟ, ᱦᱮᱸ ᱞᱤᱧ ᱮᱢᱚᱜᱼᱟ 22 ᱦᱟᱡᱟᱨ ᱴᱟᱠᱟ᱾ ᱛᱟᱦᱚᱞᱮ ᱫᱤᱱ ᱫᱚ, ᱛᱟᱦᱚᱞᱮ ᱚᱸᱰᱮ ᱠᱚ ᱫᱤᱱ ᱠᱚ ᱠᱷᱚᱡᱽ ᱠᱮᱫ ᱞᱤᱧᱟᱹ ᱡᱮ ᱚᱠᱟ ᱦᱤᱞᱳᱜ ᱛᱟᱦᱚᱞᱮ ᱫᱤᱱ ᱵᱮᱱ ᱮᱢᱚᱜ ᱠᱟᱱᱟ ᱱᱚᱣᱟ ᱠᱟᱹᱢᱤ ᱦᱚᱨᱟ ᱵᱟᱠᱷᱨᱟ᱾ ᱟᱫᱚ ᱚᱱᱟ ᱛᱟᱭᱚᱢ ᱫᱚ ᱟᱹᱞᱤᱧ ᱫᱚᱞᱤᱧ ᱢᱮᱱ ᱠᱮᱫᱟ, ᱜᱚᱢᱠᱮ, ᱟᱹᱞᱤᱧ ᱫᱚ ᱫᱤᱱ ᱞᱤᱧ ᱮᱢᱚᱜ ᱠᱟᱱᱟ ᱪᱟᱹᱛ ᱨᱮᱱᱟᱜ 8 ᱫᱤᱱ, ᱪᱟᱹᱛ ᱨᱮᱱᱟᱜ 8 ᱫᱤᱱ 2024 ᱫᱤᱱ ᱫᱚ ᱞᱤᱧ ᱮᱢ ᱮᱱᱟ ᱟᱹᱞᱤᱧ᱾ ᱚᱱᱟ ᱛᱟᱭᱚᱢ ᱫᱤᱱ ᱠᱚ ᱮᱢ, ᱫᱤᱱ ᱠᱚ ᱢᱤᱫᱴᱟᱝ ᱱᱚᱝᱠᱟ ᱥᱟᱫᱟ ᱠᱟᱜᱚᱡᱽ ᱨᱮᱜᱮ ᱫᱤᱱ ᱠᱷᱚᱱ ᱠᱚᱞᱮ ᱚᱞ ᱠᱮᱫᱟ, ᱡᱚᱛᱚ ᱠᱤᱪᱷᱩ ᱴᱟᱠᱟ ᱨᱮᱱᱟᱜ ᱚᱝᱠᱚ ᱠᱚᱦᱚᱸ ᱡᱚᱛᱚ ᱠᱤᱪᱷᱩ ᱞᱮ ᱚᱞ ᱠᱮᱫᱟ᱾ ᱚᱞ ᱛᱟᱭᱚᱢ ᱯᱟᱨᱜᱟᱱᱟ ᱜᱚᱢᱠᱮ ᱢᱮᱛᱟᱣᱟᱫ ᱞᱤᱧᱟᱹ ᱡᱮ ᱟᱨ ᱢᱤᱫᱴᱟᱝ ᱟᱵᱮᱱ ᱫᱚ ᱱᱚᱰᱮ ᱠᱟᱹᱢᱤ ᱞᱟᱜᱟᱣ ᱵᱮᱱᱟ᱾ ᱟᱫᱚ ᱟᱹᱞᱤᱧ ᱵᱟᱱᱟᱨ ᱢᱟᱞᱠᱟ ᱞᱤᱧ ᱢᱮᱱ ᱠᱮᱫᱟ, ᱦᱮᱸ ᱜᱚᱢᱠᱮ, ᱞᱟᱹᱭ ᱢᱮ ᱪᱮᱫ ᱠᱟᱹᱢᱤ ᱞᱟᱜᱟᱣ ᱞᱤᱧᱟᱹ? ᱟᱨ ᱯᱟᱨᱜᱟᱱᱟ ᱜᱚᱢᱠᱮ ᱢᱮᱱ ᱠᱮᱫᱟ ᱡᱮ ᱟᱵᱮᱱ ᱱᱚᱜᱼᱚᱭ ᱦᱟᱸᱜ 40ᱴᱤ ᱟᱛᱳ ᱱᱤᱭᱟᱹ ᱤᱧ ᱫᱚ ᱢᱤᱫᱴᱟᱝ ᱯᱟᱨᱜᱟᱱᱟ ᱠᱟᱹᱱᱟᱹᱧ, ᱛᱟᱦᱚᱞᱮ 40ᱴᱤ ᱟᱛᱳ ᱨᱮᱱ ᱢᱟᱹᱡᱷᱤ ᱦᱚᱲ ᱞᱟᱹᱭ ᱟᱠᱚ ᱥᱮ ᱱᱮᱣᱛᱟ ᱥᱮ ᱵᱮᱣᱨᱟ ᱥᱟᱠᱟᱢ ᱥᱮᱴᱮᱨ ᱟᱠᱚ ᱨᱮᱱᱟᱜ ᱫᱟᱭᱤᱛᱛᱚ ᱫᱚ ᱟᱵᱮᱱ ᱵᱟᱱᱟᱨ ᱢᱟᱞᱠᱟᱨ ᱜᱮ ᱦᱟᱛᱟᱣ ᱞᱟᱜᱟᱣ ᱵᱮᱱᱟ᱾ ᱟᱹᱞᱤᱧ ᱦᱚᱸᱞᱤᱧ ᱢᱮᱱ ᱠᱮᱫᱟ, ᱦᱮᱸ ᱜᱚᱢᱠᱮ, ᱦᱟᱛᱟᱣ ᱟᱹᱞᱤᱧ᱾ ᱟᱹᱞᱤᱧ ᱞᱤᱧ ᱫᱩᱠ ᱟᱠᱟᱱᱟ, ᱟᱹᱞᱤᱧ ᱵᱮᱣᱨᱟ ᱥᱟᱠᱟᱢ ᱞᱤᱧ ᱵᱷᱮᱡᱟᱭᱟ, ᱱᱤᱦᱟᱹᱛ ᱞᱤᱧ ᱵᱷᱮᱡᱟᱭᱟ, ᱟᱹᱞᱤᱧ ᱱᱚᱣᱟ ᱫᱟᱭᱤᱛᱛᱚ ᱟᱹᱞᱤᱧ ᱜᱮᱞᱤᱧ ᱦᱟᱛᱟᱣᱟ᱾ ᱯᱟᱨᱜᱟᱱᱟ ᱜᱚᱢᱠᱮ ᱢᱮᱱ ᱠᱮᱫᱟ, ᱦᱮᱸ ᱴᱷᱤᱠ ᱜᱮᱭᱟ, ᱛᱟᱦᱚᱞᱮ ᱵᱮᱣᱨᱟ ᱥᱟᱠᱟᱢ ᱫᱚ ᱛᱮᱦᱮᱧ ᱫᱚ ᱱᱚᱣᱟ ᱵᱚᱱ ᱥᱟᱞᱟ ᱜᱚᱴᱟ ᱢᱤᱫ ᱠᱮᱫᱟ, ᱛᱚ ᱵᱮᱣᱨᱟ ᱥᱟᱠᱟᱢ ᱫᱚ ᱢᱚᱴᱟᱢᱩᱴᱤ 3-4 ᱫᱤᱱ ᱯᱚᱨᱮ ᱱᱟᱦᱟᱜ ᱪᱷᱟᱯᱟᱣ ᱴᱷᱤᱠ ᱠᱟᱛᱮᱫ, ᱪᱷᱟᱯᱟᱣ ᱴᱷᱤᱠ ᱠᱟᱛᱮᱫ ᱱᱟᱦᱟᱜ ᱟᱢᱟᱜ ᱛᱤ ᱨᱮᱞᱮ, ᱵᱩᱲᱦᱤᱰᱤ ᱢᱟᱹᱡᱷᱤ ᱵᱟᱵᱟᱣᱟᱜ ᱛᱤ ᱨᱮ ᱦᱟᱸᱜ ᱞᱮ ᱪᱟᱞᱟᱭᱟ᱾ ᱚᱱᱟ ᱛᱟᱭᱚᱢ ᱵᱩᱲᱦᱤᱰᱤ ᱢᱟᱹᱡᱷᱤ ᱵᱟᱵᱟ ᱟᱨ ᱟᱵᱮᱱ ᱵᱟᱱᱟᱨ ᱢᱟᱞᱠᱟᱨ ᱛᱮ ᱱᱚᱣᱟ ᱫᱚ 40ᱴᱤ ᱟᱛᱳ ᱨᱮ ᱢᱟᱹᱡᱷᱤ ᱢᱟᱹᱡᱷᱤ ᱦᱚᱲ ᱠᱚ, ᱢᱟᱹᱡᱷᱤᱭᱟᱜ ᱞᱤᱥᱴ ᱞᱮ ᱮᱢᱟ ᱵᱮᱱᱟ, 40ᱴᱤ ᱟᱛᱳ ᱨᱮᱱᱟᱜ ᱢᱟᱹᱡᱷᱤ ᱞᱤᱥᱴ, ᱢᱟᱹᱡᱷᱤ ᱠᱚᱣᱟᱜ ᱧᱩᱛᱩᱢ, ᱟᱛᱳ ᱧᱩᱛᱩᱢ, ᱡᱚᱛᱚ ᱞᱤᱥᱴ ᱞᱮ ᱮᱢᱟ ᱵᱮᱱᱟ ᱟᱨ ᱩᱱᱠᱩ ᱢᱟᱹᱡᱷᱤ ᱱᱚᱣᱟ ᱵᱮᱣᱨᱟ ᱥᱟᱠᱟᱢ ᱵᱮᱱ ᱥᱮᱴᱮᱨ ᱟᱠᱚᱣᱟ᱾ ᱱᱚᱣᱟ ᱫᱟᱭᱤᱛᱛᱚ ᱫᱚ ᱟᱵᱮᱱ ᱟᱨ ᱟᱛᱳ ᱨᱮᱱ ᱢᱟᱹᱡᱷᱤ ᱟᱵᱮᱱᱟᱜ ᱜᱚᱲᱚ ᱨᱮᱭ ᱛᱟᱦᱮᱱᱟ᱾ ᱛᱟᱦᱚᱞᱮ ᱚᱱᱟ ᱠᱚ ᱵᱤᱪᱟᱹᱨ, ᱚᱱᱟ ᱠᱚ ᱵᱟᱠᱷᱮᱲ ᱵᱟᱲᱟ ᱠᱟᱛᱮᱫ, ᱚᱱᱟ ᱠᱚ ᱥᱤᱫᱽᱫᱷᱟᱱᱛᱚ ᱠᱚ ᱮᱢᱟᱫ ᱞᱤᱧᱟᱹ, ᱟᱹᱞᱤᱧ ᱦᱚᱸ ᱟᱠᱚᱣᱟᱜ ᱟᱫᱮᱥ ᱚᱱᱩᱥᱟᱨ ᱛᱮ ᱟᱹᱞᱤᱧ ᱫᱚ ᱟᱫᱚ ᱵᱤᱪᱟᱹᱨ ᱚᱸᱰᱮ ᱫᱩᱲᱩᱵ ᱤᱭᱟᱹ ᱫᱚᱞᱮ ᱵᱷᱟᱸᱜᱚᱲ ᱠᱮᱫᱟ᱾ ᱠᱤᱪᱷᱩ ᱪᱟ ᱪᱚᱯ ᱱᱟᱥᱛᱟ ᱠᱚ ᱡᱚᱢ ᱵᱟᱲᱟ ᱦᱩᱭᱱᱟ, ᱚᱱᱟ ᱠᱷᱚᱨᱚᱪ ᱫᱚ ᱟᱹᱞᱤᱧ ᱜᱮᱞᱤᱧ ᱤᱭᱟᱹ ᱠᱮᱫᱟ, ᱮᱢ ᱞᱮᱫᱟ᱾ ᱚᱱᱟ ᱛᱟᱭᱚᱢ ᱚᱸᱰᱮ ᱠᱷᱚᱱ ᱞᱮ ᱦᱮᱡ ᱮᱱᱟ ᱚᱲᱟᱜ᱾ ᱯᱮ ᱯᱩᱱ ᱫᱤᱱ ᱯᱚᱨᱮ ᱚᱱᱟ ᱵᱮᱣᱨᱟ ᱥᱟᱠᱟᱢ ᱠᱚ ᱥᱮᱡ ᱯᱟᱨᱜᱟᱱᱟ ᱜᱚᱢᱠᱮ ᱛᱚᱨᱚᱯ ᱛᱮᱨᱮᱱ ᱦᱚᱲ ᱜᱚᱢᱠᱮ ᱠᱚ ᱟᱹᱞᱤᱧ ᱢᱟᱹᱡᱷᱤ ᱦᱚᱲ ᱠᱚ ᱪᱟᱞ ᱟᱫᱮᱭᱟ᱾ ᱢᱟᱹᱡᱷᱤ ᱦᱚᱲ ᱪᱟᱞ ᱯᱚᱨᱮ ᱯᱟᱨᱜᱟᱱᱟ ᱜᱚᱢᱠᱮᱭᱟᱜ ᱥᱳᱭ ᱟᱨ ᱟᱞᱮ ᱟᱛᱳ ᱨᱮᱱ ᱢᱟᱹᱡᱷᱤ ᱦᱚᱲᱟᱜ ᱥᱳᱭ ᱠᱟᱛᱮᱫ ᱡᱚᱛᱚ 40ᱴᱤ ᱟᱛᱳ ᱨᱮᱱ ᱢᱟᱹᱡᱷᱤ ᱦᱚᱲᱟᱜ ᱛᱤᱨᱮ ᱪᱟᱞ ᱦᱩᱭᱱᱟ᱾ ᱚᱱᱟ ᱫᱚ ᱯᱮ ᱫᱤᱱ ᱵᱷᱤᱛᱨᱤ ᱛᱮ᱾ ᱛᱟᱦᱚᱞᱮ ᱯᱮ ᱫᱤᱱ ᱵᱷᱤᱛᱨᱤ ᱛᱮ ᱪᱟᱞ ᱦᱩᱭᱱᱟ᱾ ᱪᱤᱴᱷᱤ ᱪᱟᱞ ᱯᱩᱨᱟᱹᱣ ᱠᱟᱛᱮᱫ ᱟᱞᱮᱭᱟᱜ ᱫᱤᱱ ᱢᱟ ᱦᱟᱸᱜ ᱪᱟᱹᱛ ᱨᱮᱱᱟᱜ 8 ᱫᱤᱱ ᱨᱮᱞᱮ ᱫᱤᱱ ᱟᱠᱟᱫᱟ᱾ ᱛᱟᱦᱚᱞᱮ ᱟᱨ 5 ᱫᱤᱱ ᱵᱟᱹᱠᱤ ᱢᱮᱱᱟᱜᱼᱟ᱾ ᱚᱱᱟ ᱟᱞᱮᱭᱟᱜ ᱠᱟᱹᱢᱤ ᱦᱚᱨᱟ ᱦᱩᱭᱩᱜ ᱥᱮ ᱫᱤᱱ ᱥᱮᱴᱮᱨᱚᱜ ᱛᱮ, ᱠᱟᱹᱢᱤ ᱦᱚᱨᱟ ᱦᱩᱭᱩᱜ ᱫᱤᱱ ᱥᱮᱴᱮᱨᱚᱜ ᱛᱮ᱾ ᱚᱱᱟ ᱛᱟᱭᱚᱢ ᱟᱹᱞᱤᱧ ᱫᱚ ᱛᱟᱺᱜᱤ ᱛᱟᱲᱟᱜ ᱨᱮᱜᱮ ᱢᱮᱱᱟᱜ ᱞᱤᱧᱟᱹ᱾ ᱡᱚᱛᱚ ᱥᱟᱢᱟᱱ ᱠᱚᱞᱤᱧ ᱡᱚᱜᱟᱲ ᱠᱮᱫᱟ, ᱪᱟᱣᱞᱮ ᱞᱤᱧ ᱡᱚᱜᱟᱲ ᱠᱮᱫᱟ, ᱥᱟᱦᱟᱱ ᱞᱤᱧ ᱡᱚᱜᱟᱲ ᱠᱮᱫᱟ, ᱢᱮᱨᱚᱢ ᱞᱤᱧ ᱡᱚᱜᱟᱲ ᱠᱮᱫ ᱠᱚᱣᱟ, ᱡᱟᱦᱟᱸ ᱫᱚ ᱟᱵᱚ ᱱᱟᱭᱠᱮ ᱦᱚᱲ ᱠᱚᱠᱚ ᱢᱮᱛᱟᱣᱟᱜ ᱞᱤᱧ ᱛᱟᱦᱮᱸᱫ, ᱠᱟᱹᱨᱩᱴᱷᱟ ᱥᱚᱨᱮᱱ, ᱡᱮ ᱟᱵᱮᱱ ᱱᱚᱣᱟ ᱠᱚ ᱥᱟᱢᱟᱱ ᱞᱟᱜᱟᱣ ᱵᱮᱱᱟ, ᱯᱩᱡᱟᱹ ᱥᱟᱢᱚᱜᱽᱨᱤ ᱞᱤᱧ ᱡᱚᱜᱟᱲ ᱠᱮᱫᱟ᱾ ᱴᱟᱠᱟ ᱯᱚᱭᱥᱟ ᱠᱚ ᱡᱚᱛᱚ ᱡᱚᱜᱟᱲ ᱠᱟᱛᱮᱫ, ᱢᱩᱦᱟᱹᱣ ᱠᱟᱛᱮᱫ, ᱠᱷᱚᱨᱚᱪ ᱠᱷᱚᱨᱪᱟ ᱪᱟᱣᱞᱮ ᱢᱩᱦᱟᱹᱣ ᱠᱟᱛᱮᱫ ᱟᱹᱞᱤᱧ ᱫᱚ ᱛᱟᱺᱜᱤ ᱛᱟᱲᱟᱜ ᱨᱮᱞᱤᱧ ᱛᱟᱦᱮᱸᱭᱮᱱᱟ ᱡᱮ ᱡᱟᱦᱟᱸ ᱫᱚ ᱟᱹᱞᱤᱧᱟᱜ ᱱᱚᱣᱟ ᱠᱟᱹᱢᱤ ᱦᱚᱨᱟ ᱡᱟᱦᱟᱸ ᱫᱚ ᱦᱩᱭ ᱟᱠᱟᱱ, ᱵᱚᱭᱦᱟ ᱠᱤᱱ ᱵᱟᱹᱲᱤᱡ ᱟᱠᱟᱫ ᱟᱨ ᱟᱛᱳ ᱨᱮᱱ ᱩᱱᱤᱴᱟᱜ ᱢᱟᱞᱠᱟᱨ ᱨᱮᱱ ᱦᱚᱸ ᱡᱟᱦᱟᱸ ᱢᱟᱹᱭ ᱜᱤᱫᱽᱨᱟᱹ ᱠᱤᱱ ᱵᱟᱹᱲᱤᱡ ᱟᱠᱟᱫ, ᱛᱟᱦᱚᱞᱮ ᱟᱹᱞᱤᱧ ᱫᱚ ᱛᱟᱺᱜᱤ ᱛᱟᱲᱟᱜ ᱨᱮᱞᱤᱧ ᱛᱟᱦᱮᱸᱭᱮᱱᱟ ᱡᱮ ᱱᱚᱣᱟ ᱠᱟᱹᱢᱤ ᱦᱚᱨᱟ ᱫᱚ ᱟᱹᱞᱤᱧᱟᱜ ᱫᱚ ᱪᱟᱹᱛ ᱨᱮᱱᱟᱜ 8 ᱫᱤᱱ ᱦᱤᱞᱳᱜ ᱫᱚ ᱦᱟᱸᱜ ᱯᱟᱨᱚᱢᱚᱜ ᱛᱟᱹᱞᱤᱧᱟ᱾ ᱟᱨ ᱱᱩᱠᱩ ᱵᱟᱨᱚ ᱠᱷᱟᱹᱱᱤ ᱨᱮᱱ ᱢᱟᱹᱡᱷᱤ ᱯᱟᱨᱜᱟᱱᱟ ᱢᱚᱦᱚᱞ ᱨᱮᱱ ᱢᱟᱹᱡᱷᱤ ᱦᱚᱲ ᱠᱚ ᱟᱨ ᱢᱟᱹᱡᱷᱤ ᱦᱚᱯᱚᱱ ᱠᱚ ᱡᱚᱛᱚ ᱦᱚᱲ ᱵᱷᱚᱡᱽ ᱫᱟᱠᱟ ᱡᱚᱢ ᱠᱟᱛᱮᱫ ᱦᱟᱸᱜ ᱠᱚ ᱨᱩᱣᱟᱹᱲ ᱪᱟᱞᱟᱜᱼᱟ ᱠᱟᱹᱢᱤ ᱜᱚᱴᱟ ᱠᱟᱛᱮᱫ᱾ ᱚᱱᱟ ᱛᱟᱭᱚᱢ ᱟᱞᱮ ᱫᱚ ᱦᱟᱸᱜ ᱵᱟᱱᱟᱨ ᱯᱚᱨᱤᱵᱟᱨ ᱥᱩᱞᱩᱠ ᱛᱮ ᱱᱚᱣᱟ ᱟᱵᱚ ᱥᱟᱶᱛᱟ ᱥᱚᱢᱟᱡᱽ ᱛᱟᱞᱟᱨᱮ ᱥᱩᱠ ᱥᱟᱱᱛᱤ ᱛᱮ ᱠᱷᱟᱴᱟᱣ ᱠᱟᱛᱮᱫ ᱡᱚᱢ ᱨᱮᱱᱟᱜ ᱫᱟᱣ ᱠᱚ ᱮᱢ ᱦᱚᱴᱚ ᱟᱵᱚᱱᱟ᱾ ᱢᱮᱱᱠᱷᱟᱱ ᱟᱹᱞᱤᱧ ᱫᱚ ᱛᱟᱺᱜᱤ ᱛᱟᱲᱟᱜ ᱨᱮᱞᱤᱧ ᱛᱟᱦᱮᱸᱭᱮᱱᱟ, 5 ᱫᱤᱱ ᱜᱟᱱ ᱵᱟᱹᱠᱤ ᱦᱮᱱᱟᱜᱼᱟ᱾ ᱚᱱᱟ ᱛᱟᱭᱚᱢ ᱟᱹᱞᱤᱧ ᱫᱚ ᱵᱟᱦᱨᱮ ᱵᱟᱦᱨᱮ ᱛᱮᱞᱤᱧ ᱟᱸᱡᱚᱢ ᱠᱮᱫᱟ ᱡᱮ ᱟᱹᱞᱤᱧᱟᱜ ᱡᱟᱦᱟᱸ ᱱᱚᱣᱟ ᱵᱤᱪᱟᱹᱨ ᱜᱚᱴᱟᱣ ᱟᱠᱟᱱᱟ ᱟᱨ ᱫᱤᱱ ᱫᱷᱟᱨᱡᱚ ᱦᱩᱭ ᱟᱠᱟᱱᱟ, ᱯᱟᱨᱜᱟᱱᱟ ᱜᱚᱢᱠᱮ ᱞᱟᱹᱭ ᱜᱚᱴᱟ ᱴᱷᱤᱠ ᱟᱠᱟᱫ ᱞᱤᱧᱟᱹ, ᱥᱟᱢᱟᱱ ᱯᱚᱛᱨᱚ ᱡᱚᱛᱚ ᱞᱤᱧ ᱡᱚᱜᱟᱲ ᱨᱮᱰᱤ ᱟᱠᱟᱫᱟ, ᱟᱨ ᱟᱹᱞᱤᱧᱟᱜ ᱢᱤᱫᱴᱟᱝ ᱵᱤᱨᱩᱫᱽ ᱨᱮ ᱥᱮ ᱟᱹᱞᱤᱧᱟᱜ ᱵᱤᱨᱩᱫᱽ ᱨᱮᱦᱚᱸ ᱟᱨ ᱩᱱᱤ ᱯᱟᱨᱜᱟᱱᱟᱣᱟᱜ ᱵᱤᱨᱩᱫᱽ ᱨᱮ ᱢᱤᱫᱴᱟᱝ ᱠᱮᱱᱵᱷᱟᱥᱤᱝ ᱪᱟᱹᱞᱩᱭᱮᱱᱟ, ᱢᱤᱫᱴᱟᱝ ᱜᱟᱹᱰᱤ ᱛᱮ ᱮᱞᱟᱣᱩᱱᱥ ᱠᱚ ᱫᱷᱩᱨᱟᱹᱣ ᱮᱱᱟ᱾ ᱢᱟᱹᱡᱷᱤ ᱯᱟᱨᱜᱟᱱᱟ, ᱵᱟᱨᱚᱠᱷᱟᱹᱱᱤ ᱢᱟᱹᱡᱷᱤ ᱯᱟᱨᱜᱟᱱᱟ ᱨᱮᱱ ᱠᱤᱪᱷᱩ ᱜᱤᱞᱟᱱ ᱥᱚᱫᱚᱥᱥᱚ ᱯᱞᱟᱥ ᱩᱱᱤ ᱵᱟᱨᱚᱠᱷᱟᱹᱱᱤ ᱢᱟᱹᱡᱷᱤ ᱯᱟᱨᱜᱟᱱᱟ ᱵᱟᱦᱨᱮ ᱨᱮᱱ ᱡᱟᱦᱟᱸᱭ ᱠᱟᱱᱟᱭ ᱦᱚᱨᱤᱯᱚᱫᱚ ᱥᱚᱨᱮᱱ, ᱩᱱᱠᱩ ᱢᱟᱹᱭᱤᱠ ᱛᱮ ᱠᱮᱱᱵᱷᱟᱥᱤᱝ ᱠᱚ ᱫᱷᱩᱨᱟᱹᱣ ᱮᱱᱟ᱾ ᱮᱭ ᱫᱤᱱᱮᱥ ᱴᱩᱰᱩ ᱢᱤᱫᱴᱟᱝ ᱢᱟᱪᱮᱫ ᱜᱚᱢᱠᱮ᱾ ᱟᱪᱪᱷᱟ, ᱟᱫᱚ ᱱᱩᱠᱩ ᱡᱟᱦᱟᱸᱭ ᱞᱟᱦᱟᱛᱮᱱ ᱡᱟᱦᱟᱸᱭ ᱠᱚ ᱫᱩᱲᱩᱵ ᱛᱤᱸᱜᱩᱣᱟᱜ ᱛᱟᱦᱮᱸ ᱠᱟᱱᱟ, ᱩᱱᱫᱤᱱ ᱠᱷᱚᱡ ᱠᱚ ᱫᱩᱲᱩᱵ ᱛᱤᱸᱜᱩᱱ ᱠᱟᱱ, ᱟᱫᱚ ᱩᱱᱠᱩ ᱠᱚ ᱢᱩᱫᱽ ᱨᱮᱜᱮ ᱱᱚᱣᱟ ᱯᱨᱚᱪᱟᱨ ᱫᱚᱠᱚ ᱫᱷᱩᱨᱟᱹᱣ ᱮᱱᱟ ᱥᱮ ᱩᱱᱠᱩ ᱫᱚ ᱟᱨᱚ ᱵᱷᱮᱜᱟᱨ ᱠᱚ ᱠᱟᱱᱟ ᱠᱚ ᱱᱩᱠᱩ ᱠᱷᱚᱱᱟᱜ ᱵᱟᱨᱦᱮ ᱨᱮᱱ? ᱡᱮᱢᱚᱱ ᱟᱛᱳ ᱵᱟᱨᱚᱠᱷᱟᱹᱱᱤ ᱨᱮᱱ ᱦᱚᱸ ᱠᱤᱪᱷᱩ ᱢᱮᱥᱟ ᱢᱮᱱᱟᱜ ᱠᱚᱣᱟ, ᱟᱨ ᱩᱱᱤ ᱡᱮᱢᱚᱱ ᱩᱱᱤ ᱫᱚ ᱟᱹᱞᱤᱧ ᱡᱟᱦᱟᱸ ᱞᱤᱧ ᱛᱟᱭᱚᱢ ᱛᱮᱞᱤᱧ ᱵᱩᱡᱽ ᱛᱤᱭᱳᱜ ᱠᱮᱫᱟ, ᱯᱟᱨᱜᱟᱱᱟ ᱜᱚᱢᱠᱮ ᱜᱮ ᱞᱟᱹᱭᱟᱫ ᱞᱤᱧ ᱛᱟᱦᱮᱸᱫ ᱡᱮ ᱡᱟᱦᱟᱸᱭ ᱦᱚᱨᱤᱯᱚᱫᱚ ᱥᱚᱨᱮᱱ ᱥᱮ ᱢᱟᱱᱰᱤ ᱵᱚᱱ ᱢᱮᱛᱟᱭ ᱠᱟᱱ, ᱩᱱᱤ ᱫᱚ ᱢᱮᱱᱫᱟᱭ ᱟᱵᱚ ᱯᱟᱨᱜᱟᱱᱟ ᱵᱟᱨᱚᱠᱷᱟᱹᱱᱤ ᱤᱭᱟᱹ ᱨᱮᱱ ᱫᱚᱭ ᱵᱟᱝ ᱠᱟᱱᱟ, ᱩᱱᱤ ᱫᱚ ᱮᱴᱟᱜ ᱴᱚᱴᱷᱟ ᱨᱮᱱ ᱠᱟᱱᱟᱭ ᱥᱮ ᱮᱴᱟᱜ ᱯᱤᱲ ᱨᱮᱱ ᱠᱟᱱᱟᱭ ᱥᱮ ᱮᱴᱟᱜ ᱢᱚᱦᱚᱞ ᱨᱮᱱ ᱠᱟᱱᱟᱭ ᱟᱨᱠᱤ, ᱩᱱᱤ ᱫᱚ ᱟᱵᱚ ᱵᱟᱨᱚᱠᱷᱟᱹᱱᱤ ᱨᱮᱱ ᱫᱚᱭ ᱵᱟᱝ ᱠᱟᱱᱟ᱾ ᱟᱫᱚ ᱛᱟᱦᱚᱞᱮ ᱩᱱᱠᱩ ᱠᱚ ᱠᱮᱱᱵᱷᱟᱥᱤᱝ ᱢᱤᱫᱴᱟᱝ ᱠᱚ ᱪᱟᱹᱞᱩ ᱠᱮᱫᱟ᱾ ᱚᱸᱰᱮ ᱫᱚ ᱮᱵᱟᱨ ᱢᱟᱹᱡᱷᱤ ᱦᱚᱯᱚᱱ ᱠᱚᱠᱚ ᱠᱮᱱᱵᱷᱟᱥᱤᱝ ᱮᱫᱟ ᱥᱮ ᱢᱟᱹᱡᱷᱤ ᱦᱚᱲ ᱠᱚᱠᱚ ᱠᱮᱱᱵᱷᱟᱥ ᱮᱫᱟ, ᱟᱹᱞᱤᱧ ᱫᱚ ᱵᱟᱹᱞᱤᱧ ᱵᱩᱡᱽ ᱫᱟᱲᱮ ᱠᱟᱣᱫᱟ᱾ ᱛᱚᱵᱮ ᱡᱟᱦᱟᱸᱭ ᱠᱮᱱᱵᱷᱟᱥᱤᱝ ᱚᱠᱛᱚ ᱥᱯᱚᱴ ᱨᱮ ᱡᱟᱦᱟᱸᱭ ᱡᱟᱦᱟᱸᱭ ᱠᱚᱫᱚ ᱟᱹᱞᱤᱧ ᱞᱤᱧ ᱧᱮᱞ ᱞᱮᱫ ᱠᱚᱣᱟ ᱢᱤᱫ ᱫᱤᱱ ᱦᱚᱨᱛᱮ ᱯᱟᱨᱚᱢᱚᱜ ᱚᱠᱛᱚ, ᱩᱱ ᱨᱮᱫᱚ ᱠᱚ ᱛᱟᱦᱮᱸ ᱠᱟᱱᱟ ᱥᱩᱵᱷᱟᱥ ᱢᱟᱱᱰᱤ, ᱦᱟᱡᱟᱨᱤ ᱥᱚᱨᱮᱱ ᱟᱨ ᱢᱤᱫᱴᱟᱝ ᱜᱚᱢᱠᱮ ᱦᱚᱲᱮ ᱛᱟᱦᱮᱸ ᱠᱟᱱᱟ, ᱧᱩᱛᱩᱢ ᱠᱚᱫᱚ ᱵᱟᱹᱞᱤᱧ ᱫᱤᱥᱟᱹᱭᱮᱫ ᱛᱟᱠᱚᱣᱟ ᱡᱚᱛᱚ᱾ ᱟᱨ ᱱᱩᱠᱩ ᱦᱚᱨᱤᱯᱚᱫᱚ ᱥᱚᱨᱮᱱ, ᱱᱩᱠᱩ ᱠᱚᱠᱚ ᱛᱟᱦᱮᱸ ᱠᱟᱱᱟ ᱟᱨᱠᱤ᱾ ᱟᱫᱚ ᱯᱳᱭᱞᱳ ᱪᱤᱱᱦᱟᱹᱯ ᱨᱮᱜᱮᱞᱤᱧ ᱞᱟᱹᱭ ᱩᱨᱩᱢ ᱟᱠᱟᱫ ᱠᱚᱣᱟ ᱱᱟᱥᱮ ᱱᱟᱥᱮ ᱫᱚ, ᱟᱫᱚᱞᱤᱧ ᱵᱩᱡᱽ ᱠᱮᱫᱟ ᱱᱩᱠᱩ ᱱᱩᱠᱩ ᱠᱚᱠᱚ ᱦᱚᱭᱛᱳ ᱱᱚᱣᱟ ᱟᱞᱮᱭᱟᱜ ᱠᱟᱹᱢᱤ ᱦᱚᱨᱟ ᱠᱚ ᱵᱤᱨᱳᱫᱷ ᱨᱮᱱᱟᱜ ᱠᱚ ᱨᱤᱠᱟᱹᱭᱮᱫᱟ᱾ ᱟᱪᱪᱷᱟ, ᱟᱫᱚ ᱠᱮᱱᱵᱷᱟᱥᱤᱝ ᱵᱚᱞᱛᱮ ᱚᱠᱟ ᱠᱚᱨᱮ ᱠᱚ ᱠᱮᱱᱵᱷᱟᱥᱮᱜᱼᱟ? ᱵᱟᱡᱟᱨ ᱥᱟᱦᱟᱨ ᱨᱮ ᱥᱮ ᱟᱛᱳ ᱴᱚᱞᱟ ᱨᱮ, ᱟᱨ ᱪᱮᱫ ᱠᱚ ᱠᱮᱱᱵᱷᱟᱥᱮᱜᱼᱟ? ᱠᱮᱱᱵᱷᱟᱥ ᱮᱫᱟ ᱠᱚ ᱟᱛᱳ, ᱟᱵᱚ ᱡᱟᱦᱟᱸ ᱱᱚᱣᱟ 40ᱴᱤ ᱟᱛᱳ ᱛᱟᱞᱟ ᱨᱮᱜᱮ᱾ ᱵᱟᱦᱨᱮ ᱥᱮᱱ ᱫᱚ ᱦᱟᱸᱜ ᱥᱮᱱ ᱟᱠᱟᱱᱟ ᱠᱚ ᱥᱮ ᱵᱟᱠᱚ ᱥᱮᱱ ᱟᱠᱟᱱᱟ, ᱚᱱᱟ ᱫᱚ ᱵᱟᱹᱞᱤᱧ ᱢᱮᱱ ᱠᱮᱭᱟ᱾ ᱛᱚᱵᱮ ᱟᱞᱮᱭᱟᱜ ᱡᱟᱦᱟᱸ ᱱᱚᱣᱟ ᱢᱮᱱᱟᱜᱼᱟ ᱠᱟᱱᱴᱷᱟᱲᱰᱤ ᱢᱳᱲ, ᱦᱟᱴᱛᱚᱞᱟ, ᱟᱨᱚ ᱡᱟᱦᱟᱸ ᱱᱚᱣᱟ 40ᱴᱤ ᱟᱛᱳ ᱛᱟᱞᱟ ᱜᱚᱴᱟᱭ ᱜᱮᱠᱚ ᱠᱮᱱᱵᱷᱟᱥ ᱟᱠᱟᱫᱟ, ᱯᱨᱚᱛᱤᱴᱤ ᱟᱛᱳ ᱜᱮ᱾ ᱡᱟᱦᱟᱸ ᱟᱹᱞᱤᱧᱟᱜ ᱱᱚᱣᱟ ᱫᱚ ᱟᱸᱡᱚᱢ ᱠᱟᱛᱷᱟ, ᱜᱚᱴᱟᱭ ᱫᱚ ᱦᱚᱭᱛᱳ ᱵᱟᱹᱞᱤᱧ ᱧᱮᱞ ᱟᱠᱟᱫ ᱠᱚᱣᱟ, ᱛᱚᱵᱮ ᱟᱸᱡᱚᱢ ᱠᱟᱛᱷᱟ ᱯᱨᱚᱛᱤᱴᱤ ᱟᱛᱳ ᱜᱮᱠᱚ ᱠᱮᱱᱵᱷᱟᱥ ᱠᱟᱛᱮ ᱠᱚ ᱞᱟᱹᱭᱮᱫ ᱠᱚᱣᱟ ᱡᱮ ᱵᱟᱨᱚᱠᱷᱟᱹᱱᱤ ᱢᱟᱹᱡᱷᱤ ᱯᱟᱨᱜᱟᱱᱟ ᱡᱚᱠᱷᱚᱱ ᱠᱚ ᱠᱮᱱᱵᱷᱟᱥ ᱮᱫᱟ, ᱛᱚᱠᱷᱚᱱ ᱛᱚ ᱟᱹᱞᱤᱧ ᱦᱚᱸᱞᱤᱧ ᱟᱸᱡᱚᱢ ᱮᱫᱟ, ᱟᱹᱞᱤᱧ ᱟᱛᱳ ᱨᱮ ᱡᱚᱠᱷᱚᱱ ᱵᱚᱞᱚ ᱠᱟᱛᱮ ᱠᱚ ᱠᱮᱱᱵᱷᱟᱥ ᱮᱫᱟ, ᱛᱚᱠᱷᱚᱱ ᱫᱚ ᱟᱹᱞᱤᱧ ᱦᱚᱸᱞᱤᱧ ᱟᱸᱡᱚᱢᱮᱫ ᱜᱮᱭᱟ ᱡᱮ ᱪᱮᱫ ᱵᱤᱥᱚᱭ ᱛᱮᱠᱚ ᱠᱮᱱᱵᱷᱟᱥ ᱮᱫᱟ᱾ ᱟᱫᱚ ᱠᱚ ᱠᱮᱱᱵᱷᱟᱥᱤᱝ ᱮᱫᱟ ᱡᱮ ᱵᱟᱨᱚᱠᱷᱟᱹᱱᱤ ᱢᱟᱹᱡᱷᱤ ᱯᱟᱨᱜᱟᱱᱟ ᱡᱟᱦᱟᱸ ᱱᱚᱣᱟ ᱢᱤᱫᱴᱟᱝ ᱯᱟᱹᱨᱤᱥ ᱯᱟᱹᱨᱤᱥ ᱵᱟᱯᱞᱟ ᱥᱟᱞᱟ ᱜᱚᱴᱟ ᱞᱟᱹᱜᱤᱫ ᱵᱤᱪᱟᱹᱨᱮ ᱜᱚᱴᱟ ᱟᱠᱟᱫᱼᱟ ᱡᱮ ᱱᱩᱠᱤᱱ ᱫᱚ ᱥᱟᱶᱛᱟ ᱛᱟᱞᱟᱨᱮ ᱫᱚᱦᱚ ᱠᱤᱱᱟᱹ, ᱱᱚᱣᱟ ᱵᱤᱥᱚᱭ ᱤᱫᱤ ᱠᱟᱛᱮᱫ ᱟᱵᱟᱨ ᱢᱤᱫᱴᱟᱝ ᱫᱩᱯᱲᱩᱵ ᱦᱩᱭᱩᱜᱼᱟ᱾ ᱱᱚᱣᱟ ᱵᱟᱯᱞᱟ ᱫᱚ ᱥᱮ ᱱᱚᱣᱟ ᱠᱟᱹᱢᱤ ᱦᱚᱨᱟ ᱵᱚᱱ ᱡᱟᱸᱜᱮ ᱫᱟᱨᱟᱢᱟ ᱥᱮᱵᱚᱱ ᱚᱴᱠᱟᱣᱟ, ᱚᱱᱟ ᱵᱟᱠᱷᱨᱟ ᱢᱤᱫᱴᱟᱝ ᱫᱩᱯᱲᱩᱵ ᱦᱩᱭᱩᱜᱼᱟ᱾ ᱡᱚᱛᱚ ᱦᱚᱲ ᱢᱟ ᱛᱟᱦᱚᱞᱮ ᱢᱟᱹᱡᱷᱤ ᱦᱚᱲ ᱟᱨ ᱢᱟᱹᱡᱷᱤ ᱦᱚᱯᱚᱱ ᱠᱚ ᱡᱚᱛᱚ ᱦᱚᱲ ᱥᱚᱦᱚᱨ ᱥᱮᱴᱮᱨ ᱠᱟᱛᱮᱫ ᱡᱮ ᱵᱟᱹᱣᱨᱤᱫᱟᱥ ᱢᱟᱱᱰᱤ ᱵᱮᱥᱮ ᱠᱟᱹᱢᱤ ᱞᱟᱹᱜᱤᱫᱚᱜ ᱠᱟᱱᱟ ᱥᱮ ᱵᱟᱹᱲᱤᱡ ᱮ ᱠᱟᱹᱢᱤ ᱞᱟᱹᱜᱤᱫᱚᱜ ᱠᱟᱱᱟ, ᱱᱚᱣᱟ ᱱᱤᱭᱮ ᱢᱤᱫᱴᱟᱝ ᱵᱚᱱ ᱵᱤᱪᱟᱹᱨ ᱵᱚᱱ ᱫᱚᱦᱚᱭᱟ ᱟᱨ ᱵᱚᱱ ᱫᱩᱲᱩᱵ ᱠᱟᱛᱮᱫ ᱵᱚᱱ ᱥᱟᱞᱟ ᱜᱚᱴᱟᱭᱟ᱾ ᱢᱟ ᱛᱚᱵᱮ ᱡᱚᱛᱚ ᱦᱚᱲ ᱥᱮᱦᱮᱨ ᱥᱮᱴᱮᱨᱚᱜ ᱛᱟᱵᱚᱱ ᱯᱮ᱾ ᱱᱚᱜᱼᱚ ᱱᱚᱝᱠᱟ ᱢᱮᱱ ᱠᱟᱛᱮᱫ ᱟᱛᱳ ᱟᱛᱳ ᱠᱮᱱᱵᱷᱟᱥ ᱠᱚ ᱫᱷᱩᱨᱟᱹᱣ ᱮᱱᱟ᱾ ᱟᱫᱚ ᱱᱚᱣᱟ ᱠᱮᱱᱵᱷᱟᱥᱤᱝ ᱫᱚ ᱡᱟᱦᱟᱸ ᱥᱚᱦᱚᱨ ᱥᱮᱴᱮᱨᱚᱜ ᱛᱟᱵᱚᱱ ᱯᱮ, ᱚᱠᱟ ᱴᱷᱟᱶ ᱨᱮᱠᱚ ᱥᱮᱴᱮᱨ ᱠᱚ ᱞᱟᱹᱜᱤᱫ? ᱚᱱᱟ ᱫᱚᱠᱚ ᱞᱟᱹᱭ ᱦᱚᱪᱚ ᱞᱮᱫᱟ ᱠᱟᱱᱴᱟᱰᱤ ᱦᱟᱴ ᱛᱚᱞᱟ ᱰᱟᱹᱦᱤ ᱨᱮ ᱥᱮᱴᱮᱨᱚᱜ ᱛᱟᱵᱚᱱ ᱯᱮ᱾ ᱰᱮᱴ ᱫᱚ ᱦᱟᱸᱜ ᱠᱚ ᱞᱟᱹᱭ ᱦᱚᱪᱚ ᱞᱮᱫᱟ, ᱛᱚᱵᱮ ᱵᱟᱹᱞᱤᱧ ᱫᱤᱥᱟᱹᱭᱮᱫᱟ, ᱢᱟᱱᱮ ᱚᱱᱟ ᱤᱭᱟᱹ ᱛᱟᱞᱟ ᱨᱮᱜᱮ ᱦᱟᱸᱜ, ᱢᱟᱱᱮ ᱟᱹᱞᱤᱧᱟᱜ ᱪᱟᱹᱛ ᱨᱮᱱᱟᱜ 8 ᱫᱤᱱ ᱠᱷᱚᱡ ᱚᱱᱟ ᱞᱟᱦᱟ ᱨᱮᱜᱮ ᱵᱤᱪᱟᱹᱨ ᱫᱩᱯᱲᱩᱵ ᱫᱚᱦᱚ ᱦᱩᱭᱩᱜᱼᱟ᱾ ᱟᱨ ᱚᱸᱰᱮ ᱡᱟᱦᱟᱸ ᱡᱚᱛᱚ ᱦᱚᱲ ᱜᱮ ᱥᱚᱦᱚᱨ ᱥᱮᱴᱮᱨᱚᱜ ᱛᱟᱵᱚᱱ ᱯᱮ᱾ ᱟᱨ ᱱᱚᱣᱟ ᱵᱤᱥᱚᱭ ᱛᱮ ᱚᱠᱚᱭ ᱚᱠᱟ ᱞᱮᱠᱟ ᱡᱩᱠᱛᱤ ᱟᱨ ᱤᱭᱟᱹ ᱠᱚ ᱮᱢ ᱫᱟᱲᱮᱭᱟᱜᱼᱟ, ᱠᱟᱛᱷᱟ ᱵᱚᱱ ᱮᱢ ᱫᱟᱲᱮᱭᱟᱜᱼᱟ ᱡᱮ ᱱᱚᱣᱟ ᱫᱚ ᱵᱟᱹᱣᱨᱤᱫᱟᱥ ᱜᱚᱢᱠᱮ ᱠᱟᱹᱢᱤ ᱯᱟᱨᱚᱢ ᱞᱟᱹᱜᱤᱫᱚᱜ ᱠᱟᱱᱟ, ᱡᱟᱦᱟᱸ ᱫᱚ ᱫᱤᱱ ᱫᱷᱟᱨᱡᱚᱭ ᱮᱢ ᱟᱠᱟᱫᱟ, ᱱᱚᱣᱟ ᱫᱚ ᱴᱷᱤᱠ ᱥᱮ ᱵᱟᱝ ᱴᱷᱤᱠ, ᱟᱨ ᱛᱤᱱᱟᱹᱜ ᱦᱚᱲ ᱛᱮ ᱱᱚᱣᱟᱭ ᱥᱟᱞᱟ ᱜᱚᱴᱟᱣ ᱠᱟᱫᱟ ᱥᱮ ᱟᱡ ᱢᱚᱛᱚ ᱛᱮᱭ ᱥᱤᱫᱽᱫᱷᱟᱱᱛᱚᱭ ᱦᱟᱛᱟᱣ ᱟᱠᱟᱫᱟ, ᱱᱚᱣᱟ ᱵᱤᱥᱚᱭ ᱛᱮᱦᱚᱸ ᱩᱱᱤ ᱦᱚᱸᱵᱚᱱ ᱠᱩᱞᱤᱭᱮᱭᱟ, ᱩᱱᱤ ᱦᱚᱸᱵᱚᱱ ᱰᱟᱠᱮᱭᱮᱭᱟ, ᱟᱨ ᱡᱚᱛᱚ ᱟᱛᱳ ᱦᱚᱲ ᱦᱚᱸᱵᱚᱱ ᱵᱩᱡᱽ ᱧᱟᱢᱟ ᱟᱨ ᱵᱚᱱ ᱵᱟᱲᱟᱭ ᱧᱟᱢᱟ᱾ ᱱᱚᱜᱼᱚ ᱱᱚᱝᱠᱟ ᱢᱤᱫᱴᱟᱝ ᱦᱩᱭᱱᱟ᱾ ᱟᱪᱪᱷᱟ, ᱟᱫᱚ ᱡᱟᱦᱟᱸ ᱱᱚᱜᱼᱚᱭ 12 ᱠᱷᱟᱱᱤ ᱥᱮ 40ᱴᱤ ᱟᱛᱳ, ᱞᱟᱦᱟᱛᱮ ᱵᱟᱹᱣᱨᱤᱫᱟᱥ ᱜᱚᱢᱠᱮ ᱟᱹᱭᱩᱨ ᱥᱩᱛᱩᱜ ᱛᱮ ᱱᱚᱣᱟ ᱴᱳᱴᱟᱞ 12 ᱠᱷᱟᱱᱤ ᱨᱮᱱ ᱜᱮᱛᱚ ᱠᱚ ᱫᱩᱲᱩᱵ ᱫᱩᱯᱲᱩᱵᱚᱜ ᱠᱟᱱ ᱛᱟᱦᱮᱱᱟ ᱞᱟᱦᱟᱛᱮ? ᱦᱮᱸ, ᱯᱳᱭᱞᱳ ᱨᱮᱦᱚᱸ ᱠᱚ ᱫᱩᱲᱩᱵ ᱞᱮᱱᱟ, ᱟᱨ ᱡᱚᱠᱷᱚᱱ ᱛᱟᱭᱚᱢ ᱵᱟᱨ ᱡᱚᱠᱷᱚᱱ ᱥᱟᱞᱟ ᱜᱚᱴᱟ ᱠᱟᱛᱮ ᱡᱚᱠᱷᱚᱱ ᱰᱮᱴ ᱠᱚ ᱮᱠᱫᱚᱢ ᱠᱚ ᱮᱢ ᱩᱛᱟᱹᱨᱟᱫ ᱞᱤᱧᱟ ᱯᱷᱟᱭᱱᱮᱞ, ᱡᱟᱦᱟᱸ ᱦᱤᱞᱳᱜ ᱦᱟᱸᱜ ᱠᱚ ᱮᱢᱟᱞᱤᱧ ᱠᱟᱱᱟ, ᱤᱱᱟᱹ ᱦᱤᱞᱳᱜ ᱫᱚ ᱠᱷᱩᱵ ᱮᱠᱴᱟ ᱫᱚᱢᱮ ᱢᱟᱹᱡᱷᱤ ᱫᱚ ᱵᱟᱠᱚ ᱛᱟᱦᱮᱸ ᱠᱟᱱᱟ᱾ ᱟᱫᱚ ᱯᱟᱨᱜᱟᱱᱟ ᱜᱚᱢᱠᱮ ᱢᱤᱫᱴᱟᱝ ᱠᱟᱛᱷᱟᱭ ᱢᱮᱱ ᱫᱚᱦᱚ ᱞᱮᱫᱟ ᱡᱮ ᱤᱧ ᱫᱚ ᱱᱚᱰᱮ ᱡᱟᱦᱟᱸᱧ ᱥᱟᱞᱟ ᱜᱚᱴᱟᱭᱮᱫᱟ, ᱤᱧ ᱛᱚ ᱱᱚᱣᱟ ᱤᱭᱟᱹ ᱨᱮᱱ ᱢᱤᱫᱴᱟᱝ, ᱱᱚᱣᱟ ᱢᱤᱫᱴᱟᱝ ᱤᱭᱟᱹ ᱨᱮ, ᱢᱟᱱᱮ ᱪᱮᱫ ᱠᱚ ᱢᱮᱱᱟ, 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱢᱤᱫᱴᱟᱝ ᱯᱟᱨᱜᱟᱱᱟ ᱠᱟᱹᱱᱟᱹᱧ᱾ ᱛᱟᱦᱚᱞᱮ ᱠᱚᱭᱮᱠᱴᱤ ᱢᱟᱹᱡᱷᱤ ᱥᱮᱴᱮᱨᱚᱜ ᱛᱟᱵᱚᱱ ᱯᱮ, ᱟᱵᱚ ᱛᱮᱜᱮ ᱵᱚᱱ ᱵᱤᱪᱟᱹᱨ ᱜᱚᱴᱟᱭᱟ, ᱟᱨ ᱵᱟᱹᱠᱤ ᱫᱚ ᱤᱧ ᱪᱤᱴᱷᱤ ᱛᱟᱞᱟᱛᱮ ᱚᱱᱮ ᱛᱚᱧ ᱵᱟᱰᱟᱭ ᱟᱠᱚ ᱠᱟᱱᱟ ᱡᱮ ᱤᱱᱟᱹ ᱦᱤᱞᱳᱜ 40ᱴᱤ ᱟᱛᱳ ᱨᱮᱱ ᱢᱟᱹᱡᱷᱤ ᱡᱚᱛᱚ ᱦᱚᱲ ᱜᱮ ᱥᱮᱴᱮᱨᱚᱜ ᱯᱮ ᱪᱟᱹᱛ ᱨᱮᱱᱟᱜ 8 ᱫᱤᱱ ᱨᱮ, ᱚᱸᱰᱮ ᱪᱮᱫ ᱵᱚᱱ ᱠᱟᱹᱢᱤᱭᱟ ᱟᱨ ᱪᱮᱫ ᱵᱚᱱ ᱪᱤᱠᱟᱹᱭᱟ, ᱚᱸᱰᱮ ᱡᱚᱛᱚ ᱜᱮᱵᱚᱱ ᱧᱮᱞ ᱥᱟᱢᱴᱟᱣᱟ᱾ ᱟᱨ ᱵᱚᱱ ᱧᱮᱞ ᱥᱟᱸᱜᱮᱭᱟ ᱟᱨ ᱵᱚᱱ ᱠᱟᱹᱢᱤ ᱵᱚᱱ ᱥᱟᱞᱟ ᱜᱚᱴᱟᱭᱟ ᱟᱨ ᱵᱚᱱ ᱱᱩᱠᱤᱱ ᱫᱚᱵᱚᱱ ᱡᱟᱦᱟᱸ ᱞᱮᱠᱟ ᱜᱮᱠᱤᱱ ᱵᱟᱹᱲᱤᱡ ᱟᱠᱟᱫ ᱚᱱᱟ ᱠᱷᱚᱱ ᱵᱚᱱ ᱚᱣᱟᱨ ᱠᱟᱹᱠᱤᱱᱟ, ᱥᱮ ᱟᱛᱳ ᱵᱩᱲᱦᱤᱰᱤ ᱢᱟᱹᱡᱷᱤ ᱦᱚᱸᱭ ᱞᱚᱥᱚᱫ ᱮ ᱞᱟᱴᱷᱟᱣ ᱟᱠᱟᱫᱟ ᱥᱮ ᱪᱷᱩᱭᱛᱟᱹ ᱟᱠᱟᱱᱟ, ᱩᱱᱤ ᱚᱱᱟ ᱠᱷᱚᱱ ᱦᱚᱸᱵᱚᱱ ᱯᱷᱟᱨᱪᱟ ᱠᱟᱭᱟ᱾ ᱟᱪᱪᱷᱟ, ᱡᱟᱦᱟᱸᱭ ᱠᱚ ᱠᱮᱱᱵᱷᱟᱥᱤᱝ ᱮᱜᱼᱟ, ᱟᱵᱮᱱ ᱦᱟᱸᱜ ᱢᱩᱠ ᱪᱤᱱᱦᱟᱹ ᱢᱟ ᱢᱮᱱᱟᱜ ᱜᱮᱭᱟ, ᱱᱩᱠᱩ ᱠᱚᱫᱚ ᱞᱟᱦᱟ ᱛᱮᱱᱟᱜ ᱫᱩᱯᱲᱩᱵ ᱨᱮᱜᱮ ᱵᱟᱠᱚ ᱥᱮᱴᱮᱨ ᱵᱟᱲᱟ ᱟᱠᱟᱱ ᱛᱟᱦᱮᱸᱫ? ᱞᱟᱦᱟ ᱨᱮᱱᱟᱜ ᱫᱩᱯᱲᱩᱵ ᱦᱚᱸ ᱩᱱᱠᱩ ᱠᱚ ᱛᱟᱦᱮᱸ ᱠᱟᱱᱟ, ᱡᱚᱛᱚ ᱜᱮᱠᱚ ᱛᱟᱦᱮᱸ ᱠᱟᱱᱟ ᱩᱱᱠᱩ ᱜᱮ᱾ ᱢᱤᱫ ᱵᱟᱨ ᱦᱚᱲ ᱦᱚᱭᱛᱳ ᱡᱩᱫᱤ ᱯᱟᱥᱮᱡ ᱫᱚ ᱵᱟᱝ ᱠᱚ ᱛᱟᱦᱮᱸ ᱠᱟᱱ, ᱵᱟᱹᱞᱤᱧ ᱫᱤᱥᱟᱹᱭᱮᱫᱟ, ᱟᱨ ᱵᱟᱝᱠᱷᱟᱱ ᱩᱱᱠᱩ ᱠᱮᱱᱵᱷᱟᱥᱤᱝ ᱠᱚᱦᱚᱸ ᱠᱚ ᱛᱟᱦᱮᱸ ᱠᱟᱱᱟ ᱞᱟᱦᱟ ᱫᱩᱯᱲᱩᱵ ᱨᱮᱦᱚᱸ, ᱡᱚᱠᱷᱚᱱ ᱟᱞᱮ ᱟᱛᱳ ᱨᱮ ᱫᱩᱯᱲᱩᱵ ᱦᱩᱭ ᱞᱮᱱᱟ ᱛᱚᱠᱷᱚᱱ᱾ ᱟᱪᱪᱷᱟ, ᱟᱫᱚ ᱱᱚᱰᱮ ᱟᱵᱮᱱᱟᱜ ᱟᱭ ᱩᱢᱟᱹᱱ ᱨᱮ, ᱡᱮᱦᱮᱛᱩ ᱩᱱᱫᱤᱱ ᱠᱷᱚᱡ ᱡᱟᱦᱟᱸ ᱫᱩᱯᱲᱩᱵ ᱦᱩᱭ ᱟᱹᱜᱩᱜ ᱠᱟᱱ ᱛᱟᱦᱮᱱᱟ, ᱱᱚᱣᱟ ᱨᱮᱦᱚᱸ ᱢᱤᱫ ᱵᱟᱨ ᱦᱚᱲ ᱠᱚ ᱛᱟᱦᱮᱸ ᱠᱟᱱᱟ, ᱢᱮᱱᱠᱷᱟᱱ ᱩᱱᱠᱩ ᱦᱚᱲ ᱜᱮ ᱟᱨᱚ ᱦᱟᱸᱜ ᱠᱮᱱᱵᱷᱟᱥᱤᱝ ᱠᱚ ᱫᱷᱩᱨᱟᱹᱣ ᱮᱱᱟ᱾ ᱢᱟᱱᱮ ᱟᱞᱟᱜᱽ ᱵᱷᱟᱵᱮ ᱡᱟᱦᱟᱸ ᱫᱚ ᱵᱟᱣᱨᱤᱫᱟᱥ ᱢᱟᱱᱰᱤ, ᱡᱟᱦᱟᱸᱭ ᱱᱩᱭ ᱯᱟᱨᱜᱟᱱᱟ ᱵᱟᱵᱟ, ᱱᱩᱭᱟᱜ ᱠᱟᱹᱢᱤ ᱦᱚᱨᱟ ᱵᱟᱠᱚ ᱠᱩᱥᱤᱭᱟᱛᱟᱭ ᱠᱟᱱᱟ᱾ ᱱᱚᱣᱟ ᱨᱮ ᱟᱵᱮᱱᱟᱜ ᱟᱭ ᱩᱢᱟᱹᱱ ᱪᱮᱫ? ᱪᱮᱫᱟᱜ ᱱᱚᱝᱠᱟ ᱠᱚ ᱦᱟᱹᱴᱤᱧ ᱮᱱᱟ? ᱡᱟᱦᱟᱸ ᱢᱤᱫᱴᱮᱱ ᱠᱟᱹᱢᱤ ᱦᱚᱨᱟ ᱦᱤᱡᱩᱜ ᱠᱟᱱ ᱛᱟᱦᱮᱸ ᱠᱟᱱᱟ, ᱵᱟᱣᱨᱤᱫᱟᱥ ᱢᱟᱱᱰᱤ ᱱᱩᱭ ᱯᱟᱨᱜᱟᱱᱟ ᱵᱟᱵᱟ ᱟᱹᱭᱩᱨ ᱥᱩᱫᱩᱜ ᱛᱮ ᱱᱚᱣᱟ ᱪᱮᱫᱟᱜ ᱦᱟᱹᱴᱤᱧ ᱮᱱᱟ ᱟᱵᱮᱱᱟᱜ ᱟᱭ ᱩᱢᱟᱹᱱ ᱨᱮ? ᱟᱹᱞᱤᱧᱟᱜ ᱟᱭ ᱩᱢᱟᱹᱱ ᱨᱮ ᱡᱮ ᱱᱚᱣᱟ ᱟᱨᱚ ᱢᱤᱫᱴᱟᱝ ᱱᱚᱣᱟ ᱨᱮ ᱵᱤᱨᱩᱫᱽ ᱨᱮᱠᱚ ᱵᱤᱨᱩᱫᱽ ᱠᱮᱫᱟ ᱢᱟᱹᱡᱷᱤ ᱦᱚᱯᱚᱱ ᱠᱚ, ᱱᱚᱣᱟ ᱨᱮᱱᱟᱜ ᱟᱹᱞᱤᱧᱟᱜ ᱟᱭ ᱩᱢᱟᱹᱱ ᱫᱚ ᱢᱤᱫᱴᱟᱝ ᱜᱮ, ᱡᱚᱛᱚ ᱴᱩᱠᱩ ᱟᱹᱞᱤᱧᱟᱜ ᱵᱤᱵᱮᱠ ᱵᱩᱫᱽᱫᱷᱤ ᱛᱮᱞᱤᱧ ᱢᱮᱱᱫᱟ, ᱡᱮ ᱡᱟᱦᱟᱸ ᱫᱚ ᱵᱟᱹᱨᱤᱫᱟᱥ ᱜᱚᱢᱠᱮ ᱯᱟᱨᱜᱟᱱᱟ ᱫᱚ, ᱵᱟᱹᱨᱩᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱜᱚᱢᱠᱮ, ᱡᱟᱦᱟᱸ ᱟᱹᱞᱤᱧᱮ ᱢᱮᱛᱟᱣᱟᱫ ᱞᱤᱧ ᱛᱟᱦᱮᱸᱫ ᱡᱮ ᱟᱵᱮᱱ ᱫᱚ 44 ᱦᱟᱡᱟᱨ ᱴᱟᱠᱟ ᱛᱮ ᱟᱵᱮᱱᱟᱜ ᱱᱚᱣᱟ ᱠᱟᱹᱢᱤ ᱦᱚᱨᱟ ᱟᱨ ᱠᱤᱪᱷᱩ ᱵᱷᱚᱡᱽ ᱫᱟᱠᱟ ᱡᱚᱢ ᱦᱚᱪᱚ ᱠᱟᱛᱮᱫ ᱤᱧ ᱯᱟᱨᱚᱢ ᱠᱟᱵᱮᱱᱟ᱾ ᱟᱹᱞᱤᱧᱟᱜ ᱟᱭ ᱩᱢᱟᱹᱱ ᱫᱚ ᱱᱚᱣᱟ ᱦᱩᱭᱩᱜ ᱠᱟᱱᱟ ᱡᱮ ᱵᱟᱹᱨᱤᱫᱟᱥ ᱜᱚᱢᱠᱮ ᱡᱟᱦᱟᱸ ᱟᱹᱞᱤᱧ ᱴᱷᱮᱡ ᱮ ᱱᱚᱣᱟ ᱟᱨᱫᱟᱥ ᱮ ᱫᱚᱦᱚ ᱠᱮᱫᱟ ᱡᱮ ᱱᱤᱱᱟᱹᱜ ᱜᱟᱱ ᱠᱷᱚᱨᱚᱪᱚᱜ ᱛᱟᱵᱮᱱᱟ ᱟᱵᱮᱱ ᱵᱟᱱᱟᱞ ᱢᱟᱞᱠᱟᱨᱟᱜ, ᱛᱟᱦᱚᱞᱮ ᱚᱱᱟ ᱟᱹᱞᱤᱧᱟᱜ ᱟᱭ ᱩᱢᱟᱹᱱ ᱡᱮ ᱚᱱᱟ ᱠᱷᱚᱨᱚᱪ ᱫᱚ ᱟᱹᱞᱤᱧᱟᱜ ᱫᱚ ᱵᱟᱹᱨᱤᱫᱟᱥ ᱜᱚᱢᱠᱮ ᱫᱚ ᱟᱹᱰᱤ ᱠᱚᱢᱮ ᱞᱟᱹᱭ ᱟᱠᱟᱣᱟᱫ ᱞᱤᱧᱟᱹ᱾ ᱱᱩᱠᱩ ᱡᱟᱦᱟᱸᱭ ᱯᱚᱨᱮᱛᱮ ᱡᱟᱦᱟᱸᱭ ᱦᱟᱸᱜ ᱠᱚ ᱵᱤᱨᱩᱫᱷ ᱮᱫᱟ, ᱱᱩᱠᱩᱣᱟᱜ ᱞᱟᱹᱭ ᱫᱚ ᱡᱮ ᱵᱟᱹᱨᱤᱫᱟᱥ ᱜᱚᱢᱠᱮ ᱫᱚ ᱟᱹᱰᱤ ᱵᱚᱠᱟ ᱜᱮᱭᱟ ᱟᱨ ᱩᱱᱤ ᱫᱚ ᱱᱚᱣᱟ ᱠᱚ ᱢᱮᱢᱮᱱ ᱵᱟᱭ ᱵᱟᱲᱟᱭᱟ᱾ ᱛᱟᱦᱚᱞᱮ ᱱᱚᱣᱟ ᱫᱚ ᱱᱚᱰᱮ ᱫᱚ ᱟᱹᱞᱤᱧᱟᱜ ᱟᱭ ᱩᱢᱟᱹᱱ ᱡᱮ ᱩᱱᱠᱩ ᱫᱚ ᱠᱚᱢ ᱥᱮ ᱠᱚᱢ ᱟᱹᱞᱤᱧ ᱫᱚ ᱡᱩᱫᱤ ᱵᱟᱹᱨᱤᱫᱟᱥ ᱜᱚᱢᱠᱮᱭ ᱫᱟᱹᱵᱤ ᱟᱹᱞᱤᱧ ᱠᱮᱭᱟ ᱡᱮ 1 ᱞᱟᱠᱷ ᱠᱟᱛᱮ 2 ᱞᱟᱠᱷ ᱮᱢᱟᱣᱟᱞᱤᱧ ᱢᱮ, ᱮᱢᱚᱜ ᱵᱮᱱ, ᱟᱨ ᱟᱹᱞᱤᱧ ᱡᱩᱫᱤ ᱞᱤᱧ ᱨᱮᱵᱮᱱ ᱠᱮᱭᱟ, ᱛᱟᱦᱚᱞᱮ ᱠᱷᱟᱱ ᱦᱚᱭᱛᱳ ᱱᱩᱠᱩ ᱡᱟᱦᱟᱸᱭ ᱱᱤᱛᱚᱜ ᱠᱚ ᱵᱤᱨᱳᱫᱷ ᱮᱫᱟ, ᱡᱟᱦᱟᱸᱭ ᱫᱚ ᱱᱚᱣᱟ ᱵᱟᱝ ᱠᱚ ᱵᱟᱯᱞᱟ ᱵᱟᱠᱚ ᱥᱟᱹᱜᱩᱱ ᱦᱚᱪᱚᱣᱟᱜ ᱛᱟᱹᱞᱤᱧᱟ, ᱩᱱᱠᱩ ᱫᱚ ᱚᱱᱟ ᱠᱚ ᱠᱷᱚᱡᱚᱜ ᱠᱟᱱ ᱛᱟᱦᱮᱸᱫ᱾ ᱡᱩᱫᱤ ᱤᱱᱟᱹᱜ ᱜᱟᱱ ᱴᱟᱠᱟ ᱡᱩᱫᱤ ᱞᱤᱧ ᱮᱢ ᱠᱮᱭᱟ, ᱛᱟᱦᱚᱞᱮ ᱠᱷᱟᱱ ᱵᱟᱠᱚ ᱵᱤᱨᱳᱫᱷ ᱠᱮᱭᱟ᱾ ᱩᱱᱠᱩ ᱵᱤᱨᱳᱫᱷ ᱨᱮᱱᱟᱜ ᱠᱟᱨᱚᱱ ᱫᱚ ᱟᱹᱞᱤᱧ ᱡᱚᱛᱚ ᱴᱩᱠᱩ ᱞᱤᱧ ᱵᱩᱡᱽ ᱧᱟᱢ ᱮᱫᱟ ᱡᱮ ᱟᱹᱞᱤᱧ ᱫᱚ ᱴᱟᱠᱟ ᱯᱚᱭᱥᱟ ᱟᱨ ᱯᱷᱩᱨᱟᱹᱱ ᱛᱮ ᱞᱤᱧ ᱠᱚᱢ ᱮᱱᱟ, ᱵᱟᱹᱣᱨᱤᱫᱟᱥ ᱢᱟᱱᱰᱤ ᱩᱱᱟᱹᱜ ᱵᱟᱭ ᱢᱟᱱᱮ ᱵᱟᱹᱣᱨᱤᱫᱟᱥ ᱢᱟᱱᱰᱤ ᱟᱵᱮᱱ ᱦᱟᱞᱠᱟ ᱛᱮᱭ ᱯᱟᱨᱚᱢᱮᱫ ᱵᱮᱱᱟ᱾ ᱦᱟᱞᱠᱟ ᱛᱮᱭ ᱯᱟᱨᱚᱢᱮᱫ ᱞᱤᱧᱟᱹ᱾ ᱢᱟᱱᱮ ᱚᱱᱟ ᱡᱟᱦᱟᱸ ᱴᱟᱠᱟ ᱡᱟᱦᱟᱸᱭ ᱫᱟᱹᱵᱤ ᱟᱠᱟᱫ ᱵᱮᱱᱟ, ᱚᱱᱟ ᱠᱷᱚᱱ ᱫᱚ ᱟᱵᱮᱱᱟᱜ ᱠᱟᱹᱭ ᱫᱚ ᱟᱨᱚ ᱞᱟᱹᱴᱩ ᱜᱮᱭᱟ᱾ ᱟᱨᱚ ᱞᱟᱹᱴᱩ ᱜᱮᱭᱟ, ᱟᱨ ᱟᱹᱞᱤᱧᱟᱜ ᱠᱩᱲᱟᱹᱭ, ᱠᱟᱹᱭ ᱫᱚ ᱟᱨᱚ ᱞᱟᱹᱴᱩ ᱜᱮᱭᱟ, ᱟᱨ ᱟᱹᱞᱤᱧ ᱡᱟᱦᱟᱸ ᱵᱟᱹᱣᱨᱤᱫᱟᱥᱮ ᱢᱮᱛᱟᱣᱟᱞᱤᱧ ᱠᱟᱱᱟ, ᱚᱱᱟ ᱫᱚ ᱠᱚᱢᱚᱜ ᱠᱟᱱᱟ᱾ ᱚᱱᱟ ᱠᱷᱚᱱ ᱩᱱᱠᱩᱣᱟᱜ ᱟᱭ ᱩᱢᱟᱹᱱ ᱫᱚ ᱡᱮ ᱟᱨᱚ ᱰᱷᱮᱨ ᱦᱩᱭᱩᱜ ᱫᱚᱨᱠᱟᱨ ᱱᱩᱠᱤᱱᱟᱜ ᱵᱷᱩᱞ ᱦᱤᱥᱟᱹᱵ ᱫᱚ, ᱥᱮ ᱯᱷᱩᱨᱟᱹᱱ ᱦᱚᱸ ᱫᱚᱨᱠᱟᱨ ᱟᱨ ᱰᱟᱸᱰᱚᱢ ᱦᱚᱸ ᱫᱚᱨᱠᱟᱨ ᱱᱩᱠᱤᱱ ᱴᱷᱮᱡ ᱠᱷᱚᱡ ᱫᱚ᱾ ᱵᱟᱝᱠᱷᱟᱱ ᱪᱤᱠᱟᱹ ᱛᱮᱠᱚ ᱥᱤᱠᱷᱱᱟᱹᱛᱚᱜᱼᱟ? ᱵᱟᱠᱷᱟᱡ ᱱᱩᱱᱟᱹᱜ ᱜᱟᱱ ᱵᱟᱝᱵᱚᱱ ᱯᱷᱩᱨᱟᱹᱱ ᱞᱮᱠᱚ ᱠᱷᱟᱡ, ᱦᱚᱭᱛᱳ ᱟᱠᱚᱣᱟᱜ ᱟᱭ ᱩᱢᱟᱹᱱ ᱱᱚᱣᱟ ᱛᱟᱠᱚ᱾